ᱥᱟᱱᱟᱢᱟᱜ ᱵᱚᱱ ᱥᱚᱫᱚᱨᱟ᱾ ᱟᱯᱮ ᱡᱚᱛᱚ ᱠᱚ ᱡᱤᱥᱩ ᱢᱟᱨᱟᱝ᱾ ᱤᱧ ᱫᱚ ᱡᱚᱱ ᱢᱩᱨᱢᱩ, ᱫᱩᱢᱠᱟ ᱠᱷᱚᱱᱤᱧ ᱛᱮᱦᱮᱧᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ ᱤᱧ ᱟᱹᱭᱩᱨᱮᱫ ᱵᱚᱱᱟ᱾ ᱟᱨ ᱟᱯᱮ ᱡᱚᱛᱚ ᱠᱷᱚᱱ ᱮᱛᱚᱦᱚᱵ ᱨᱮ ᱤᱧ ᱥᱟᱨᱦᱟᱣᱮᱫ ᱯᱮᱭᱟ ᱟᱨ ᱤᱧ ᱟᱛᱟᱝ ᱫᱟᱨᱟᱢᱮᱫ ᱯᱮᱭᱟᱹᱧ ᱛᱮᱦᱮᱧᱟᱜ ᱦᱳᱯ ᱯᱷᱚᱨ ᱥᱟᱱᱛᱷᱟᱞ ᱨᱮᱭᱟᱜ ᱱᱚᱣᱟ ᱚᱱᱞᱟᱭᱤᱱ ᱵᱟᱭᱵᱮᱞ ᱥᱴᱟᱰᱤ ᱪᱮᱱᱮᱞ ᱨᱮ᱾ ᱡᱚᱛᱚ ᱠᱷᱚᱱ ᱞᱟᱦᱟ ᱨᱮ ᱫᱮᱞᱟ ᱵᱚᱱ ᱠᱚᱭ ᱡᱚᱝᱟ ᱟᱨ ᱤᱥᱚᱨᱟᱜ ᱜᱚᱲᱚ ᱟᱨ ᱚᱠᱟᱴᱟᱜ ᱥᱩᱞᱩᱠ ᱦᱮᱱᱟᱜᱼᱟ, ᱚᱱᱟ ᱞᱟᱹᱜᱤᱫ ᱛᱮᱵᱚᱱ ᱩᱱᱤ ᱴᱷᱮᱱ ᱵᱚᱱ ᱥᱩᱨᱩᱜᱼᱟ ᱟᱨ ᱵᱚᱱ ᱠᱷᱚᱡᱚᱜᱼᱟ ᱡᱮᱢᱚᱱ ᱤᱥᱚᱨ ᱟᱵᱚᱭ ᱜᱚᱲᱚ ᱟᱵᱚᱱ ᱢᱟ᱾ ᱫᱮᱞᱟ ᱵᱚᱱ ᱠᱚᱭ ᱡᱚᱝᱟ᱾ ᱥᱟᱱᱟᱢ ᱫᱟᱲᱮᱭᱟᱱᱤᱡ ᱥᱤᱥᱤᱨᱡᱟᱹᱣ ᱤᱥᱚᱨ ᱵᱟᱵᱟ, ᱟᱢ ᱞᱮ ᱥᱟᱨᱦᱟᱣᱮᱫ ᱢᱮᱭᱟ ᱛᱮᱦᱮᱧᱟᱜ ᱟᱹᱰᱤ ᱫᱟᱢᱟᱱᱟᱜ ᱥᱚᱢᱚᱭ ᱞᱟᱹᱜᱤᱫ᱾ ᱵᱤᱥᱮᱥ ᱠᱟᱭᱛᱮ ᱯᱨᱚᱵᱷᱩ, ᱟᱢᱟᱜ ᱠᱟᱛᱷᱟ ᱞᱮᱠᱟᱛᱮ ᱛᱤᱨᱮᱵᱚᱱ ᱧᱮᱞ ᱫᱟ, ᱟᱸᱡᱚᱢ ᱫᱟ ᱡᱮ ᱡᱟᱦᱟᱸᱭ ᱜᱮ ᱱᱚᱣᱟ ᱫᱷᱟᱹᱨᱛᱤ ᱨᱮ ᱵᱟᱨ ᱥᱮ ᱯᱮ ᱦᱚᱲ ᱛᱤᱨᱮ ᱡᱟᱦᱟᱱᱟᱜ ᱤᱥᱚᱨᱟᱜ ᱠᱟᱹᱢᱤ ᱞᱟᱹᱜᱤᱫ ᱛᱮ, ᱤᱥᱚᱨᱟᱜ ᱢᱟᱱ ᱟᱨ ᱴᱷᱚᱱᱚᱠ ᱞᱟᱹᱜᱤᱫ ᱛᱮ ᱡᱟᱦᱟᱸ ᱨᱮᱜᱮ ᱠᱚ ᱡᱟᱨᱣᱟᱜ ᱠᱟᱱ ᱥᱮ ᱤᱥᱚᱨᱟᱜ ᱠᱟᱛᱷᱟ ᱠᱚ ᱟᱸᱡᱚᱢᱮᱫ ᱠᱟᱱ, ᱩᱱᱠᱩ ᱛᱟᱞᱟᱨᱮ ᱟᱢᱮᱢ ᱛᱟᱦᱮᱱ ᱠᱟᱱᱟ᱾ ᱟᱢᱟᱜ ᱱᱚᱣᱟ ᱫᱚ ᱯᱨᱚᱢᱤᱥ ᱠᱟᱱ ᱛᱟᱢᱟ᱾ ᱟᱨ ᱯᱨᱚᱵᱷᱩ, ᱟᱢᱟᱜ ᱫᱟᱭᱟ ᱟᱨ ᱫᱩᱞᱟᱹᱲ ᱨᱮᱱᱟᱜ ᱛᱤ ᱛᱤᱦᱤᱧ ᱦᱚᱸ ᱟᱞᱮ ᱥᱟᱶᱛᱮᱢ ᱫᱚᱦᱚᱭᱟ, ᱚᱱᱟ ᱞᱟᱹᱜᱤᱫ ᱛᱮᱞᱮ ᱠᱚᱭᱮᱜ ᱠᱟᱱᱟ᱾ ᱪᱟᱞᱟᱣᱮᱱ ᱫᱤᱱ ᱠᱚᱨᱮ ᱯᱨᱚᱵᱷᱩ, ᱟᱢ ᱫᱚ ᱟᱞᱮ ᱡᱚᱛᱚ ᱦᱚᱲᱮᱢ ᱜᱚᱲᱚ ᱟᱠᱟᱫ ᱞᱮᱭᱟ᱾ ᱟᱞᱮᱭᱟᱜ ᱫᱤᱱᱟᱹᱢ ᱫᱤᱱ ᱨᱮᱭᱟᱜ ᱚᱠᱟᱴᱟᱜ ᱡᱚᱢᱟᱜ ᱠᱚ ᱥᱮ ᱦᱚᱨᱚᱜ ᱠᱤᱪᱨᱤᱡ ᱠᱚ ᱥᱮ ᱛᱟᱦᱮᱱ ᱨᱮᱭᱟᱜ ᱡᱟᱭᱜᱟ ᱠᱚ, ᱚᱱᱟ ᱠᱚ ᱡᱚᱛᱚ ᱟᱢ ᱫᱚᱢ ᱨᱩᱠᱷᱤᱭᱟᱹ ᱠᱟᱛᱮᱢ ᱫᱚᱦᱚ ᱟᱠᱟᱫᱟ ᱟᱨ ᱟᱞᱮ ᱡᱚᱛᱚᱣᱟᱜ ᱡᱟᱹᱨᱩᱲᱟᱜ ᱠᱚᱢ ᱮᱢ ᱟᱠᱟᱫ ᱞᱮᱭᱟ᱾ ᱟᱨ ᱚᱱᱟ ᱞᱟᱹᱜᱤᱫ ᱛᱮ ᱯᱨᱚᱵᱷᱩ, ᱟᱢᱤᱧ ᱥᱟᱨᱦᱟᱣᱮᱫ ᱢᱮᱭᱟ᱾ ᱟᱨ ᱡᱚᱛᱚ ᱦᱚᱲ ᱛᱮ, ᱛᱤᱱᱟᱹᱜ ᱦᱚᱲ ᱛᱤᱦᱤᱧ ᱞᱮ ᱡᱟᱨᱣᱟ ᱟᱠᱟᱱ ᱯᱨᱚᱵᱷᱩ, ᱟᱨ ᱞᱮ ᱟᱨᱦᱚᱸ ᱢᱤᱫ ᱜᱷᱟᱹᱲᱤ ᱵᱟᱫ ᱚᱠᱚᱭ ᱠᱚᱫᱚ ᱠᱚ ᱡᱟᱨᱣᱟᱜᱼᱟ, ᱩᱱᱠᱩ ᱡᱚᱛᱚ ᱦᱚᱲ ᱯᱨᱚᱵᱷᱩ ᱟᱢ ᱜᱮ ᱵᱷᱚᱨ ᱠᱚᱢᱮ᱾ ᱟᱨ ᱛᱮᱦᱮᱧᱟᱜ ᱠᱟᱛᱷᱟ ᱦᱚᱛᱮ ᱛᱮ ᱟᱨᱦᱚᱸ ᱞᱮ ᱡᱮᱢᱚᱱ ᱞᱮ ᱪᱮᱫ ᱫᱟᱲᱮᱭᱟᱜ, ᱛᱤᱨᱮ ᱟᱢ ᱥᱩᱨ ᱨᱮᱞᱮ ᱦᱤᱡᱩᱜ ᱠᱟᱱᱟ, ᱪᱮᱫ ᱞᱮᱠᱟᱛᱮ ᱯᱨᱚᱵᱷᱩ ᱠᱚᱭ ᱡᱚᱝ ᱨᱮ ᱟᱢᱟᱜ ᱢᱟᱱ ᱟᱨ ᱴᱷᱚᱱᱚᱠ ᱡᱮᱢᱚᱱ ᱞᱮ ᱮᱢ ᱫᱟᱲᱮᱭᱟᱢ᱾ ᱯᱨᱚᱵᱷᱩ, ᱟᱢ ᱜᱮ ᱜᱚᱲᱚ ᱟᱨ ᱵᱷᱚᱨ ᱟᱞᱮ ᱢᱮ᱾ ᱟᱞᱮᱭᱟᱜ ᱡᱚᱛᱚ ᱠᱟᱹᱭ ᱜᱷᱟᱹᱴᱤ ᱠᱚ ᱤᱠᱟᱹ ᱠᱟᱛᱟᱞᱮᱢ, ᱟᱨ ᱚᱠᱟᱴᱟᱜ ᱢᱟᱭᱟᱢ ᱟᱢ ᱯᱨᱚᱵᱷᱩ ᱡᱤᱥᱩ ᱢᱟᱹᱥᱤ ᱠᱨᱩᱥ ᱠᱟᱴ ᱨᱮᱢ ᱟᱹᱛᱩ ᱞᱮᱫ, ᱚᱱᱟ ᱢᱟᱭᱟᱢ ᱦᱚᱛᱮ ᱛᱮ ᱟᱞᱮᱭᱟᱜ ᱡᱚᱛᱚᱣᱟᱜ ᱢᱟᱹᱭᱞᱟᱹ ᱟᱨ ᱜᱟᱱᱫᱟᱹᱜᱤ ᱠᱚ ᱥᱟᱯᱷᱟᱭ ᱢᱮ ᱵᱟᱲᱮ, ᱟᱨ ᱚᱱᱠᱟ ᱞᱮᱠᱟᱛᱮ ᱡᱮᱢᱚᱱ ᱥᱚᱱᱚᱛ ᱢᱚᱱᱮᱛᱮ ᱯᱨᱚᱵᱷᱩ ᱟᱢᱟᱜ ᱡᱤᱣᱮᱫ ᱠᱟᱛᱷᱟ ᱞᱮ ᱟᱸᱡᱚᱢ ᱫᱟᱲᱮᱭᱟᱜ ᱟᱨ ᱚᱱᱟ ᱞᱮ ᱟᱸᱡᱚᱢ ᱠᱟᱛᱮ ᱟᱞᱮᱭᱟᱜ ᱢᱚᱱᱮ ᱚᱱᱛᱚᱨ ᱨᱮᱞᱮ ᱫᱚᱦᱚ ᱫᱟᱲᱮᱭᱟᱜ ᱟᱨ ᱫᱤᱱᱟᱹᱢ ᱫᱤᱱ ᱨᱮᱭᱟᱜ ᱟᱞᱮᱭᱟᱜ ᱛᱟᱲᱟᱢ ᱨᱮ, ᱟᱞᱮᱭᱟᱜ ᱜᱷᱟᱨᱚᱸᱡᱽ ᱠᱚᱨᱮ, ᱟᱞᱮᱭᱟᱜ ᱥᱚᱢᱟᱡᱽ ᱠᱚᱨᱮ, ᱯᱨᱚᱵᱷᱩ, ᱥᱟᱹᱫᱷᱤᱱ ᱨᱮᱭᱟᱜ ᱟᱴᱠᱟᱨ ᱞᱮ ᱧᱟᱢ ᱫᱟᱲᱮᱭᱟᱜᱼᱟ᱾ ᱯᱨᱚᱵᱷᱩ, ᱟᱢ ᱜᱮ ᱵᱷᱚᱨ ᱟᱞᱮ ᱢᱮ ᱟᱨ ᱜᱚᱲᱚ ᱟᱞᱮ ᱢᱮ᱾ ᱱᱤᱭᱟᱹ ᱦᱩᱰᱤᱧ ᱠᱚᱭ ᱤᱧ ᱠᱚᱭᱮᱜ ᱠᱟᱱᱟ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱛᱚᱵᱮ ᱛᱤᱦᱤᱧᱟᱜ ᱤᱥᱚᱨᱟᱜ ᱠᱟᱛᱷᱟ ᱨᱮ ᱵᱚᱱ ᱪᱟᱞᱟᱜᱼᱟ, ᱤᱥᱚᱨᱟᱜ ᱠᱟᱛᱷᱟ ᱵᱚᱱ ᱟᱸᱡᱚᱢᱟ, ᱟᱨ ᱱᱚᱣᱟ ᱠᱟᱛᱷᱟ ᱦᱚᱛᱮ ᱛᱮ ᱚᱠᱟᱴᱟᱜ ᱵᱷᱚᱨ ᱵᱚᱱ ᱧᱟᱢᱟ, ᱚᱠᱟᱴᱟᱜ ᱵᱚᱱ ᱵᱩᱡᱷᱟᱹᱣ ᱧᱟᱢᱟ, ᱚᱱᱟ ᱞᱟᱹᱜᱤᱫ ᱛᱮ ᱟᱵᱚᱣᱟᱜ ᱢᱚᱱᱮ ᱚᱱᱛᱚᱨ ᱵᱚᱱ ᱥᱟᱯᱲᱟᱣ ᱡᱟᱨᱣᱟ ᱠᱟᱜᱼᱟ, ᱡᱮᱢᱚᱱ ᱚᱠᱟ ᱠᱚ ᱟᱵᱚᱣᱟᱜ ᱡᱤᱭᱚᱱ ᱞᱟᱹᱜᱤᱫ ᱠᱟᱱᱟ, ᱚᱱᱟ ᱡᱮᱢᱚᱱ ᱵᱚᱱ ᱪᱮᱫ ᱫᱟᱲᱮᱭᱟᱜ᱾ ᱪᱟᱞᱟᱣᱮᱱ ᱫᱤᱱ ᱠᱚᱨᱮ ᱵᱚᱱ ᱧᱮᱞᱮᱫ ᱠᱟᱱ ᱛᱟᱦᱮᱱᱟ ᱤᱥᱚᱨᱟᱜ ᱠᱟᱛᱷᱟ ᱨᱮ, ᱡᱮ ᱯᱨᱚᱵᱷᱩᱣᱟᱜ ᱠᱚᱭᱡᱚᱝ ᱨᱮ, ᱟᱨ ᱯᱨᱚᱵᱷᱩᱣᱟᱜ ᱠᱚᱭᱡᱚᱝ ᱫᱚ ᱟᱹᱰᱤ ᱫᱟᱢᱟᱱᱟᱜ ᱠᱚᱭᱡᱚᱝ ᱠᱟᱱᱟ᱾ ᱟᱨ ᱵᱚᱱ ᱧᱮᱞ ᱞᱮᱫᱟ ᱡᱮ ᱪᱮᱞᱟ ᱠᱚᱫᱚ ᱠᱚ ᱢᱮᱱ ᱠᱮᱫᱟ, "ᱟᱞᱮ ᱦᱚᱸ ᱠᱚᱭᱡᱚᱝ ᱪᱮᱫ ᱟᱞᱮ ᱢᱮ᱾" ᱟᱨ ᱚᱱᱠᱟ ᱜᱮ ᱱᱚᱣᱟ ᱫᱷᱟᱹᱨᱛᱤ ᱨᱮ ᱡᱟᱦᱟᱸᱭ ᱦᱚᱲ ᱜᱮ ᱠᱚᱭᱡᱚᱝ ᱫᱚᱠᱚ ᱵᱟᱰᱟᱭ ᱜᱮᱭᱟ᱾ ᱟᱫᱚᱢ ᱦᱚᱲ ᱫᱚ ᱟᱭᱢᱟ ᱞᱮᱠᱟᱱᱟᱜ ᱡᱤᱱᱤᱥ ᱨᱮᱠᱚ ᱵᱷᱚᱨᱥᱟᱜ ᱠᱟᱱᱟ, ᱟᱫᱚᱢ ᱦᱚᱲ ᱫᱚ ᱟᱭᱢᱟ ᱞᱮᱠᱟᱱᱟᱜ ᱞᱟᱹᱴᱩ ᱦᱚᱲ ᱨᱮᱠᱚ ᱵᱷᱚᱨᱥᱟᱜ ᱠᱟᱱᱟ, ᱟᱫᱚᱢ ᱦᱚᱲ ᱫᱚ ᱟᱭᱢᱟ ᱞᱮᱠᱟᱱᱟᱜ ᱡᱤᱱᱤᱥ ᱨᱮᱦᱚᱸ ᱠᱚ ᱵᱷᱚᱨᱥᱟᱜ ᱠᱟᱱᱟ ᱟᱨ ᱠᱚ ᱠᱚᱭᱡᱚᱝ ᱫᱟ᱾ ᱠᱚᱭᱡᱚᱝ ᱫᱚ ᱡᱚᱛᱚ ᱦᱚᱲ ᱜᱮᱵᱚᱱ ᱵᱟᱲᱟᱭᱟ᱾ ᱟᱨ ᱛᱤᱨᱮ ᱱᱚᱰᱮ ᱤᱥᱥᱚᱨ, ᱥᱤᱥᱤᱨᱡᱟᱹᱣᱤᱡ ᱤᱥᱥᱚᱨ, ᱚᱠᱚᱭ ᱫᱚ ᱦᱚᱲᱢᱚ ᱥᱮᱫ ᱞᱮᱠᱟᱛᱮ ᱱᱚᱣᱟ ᱫᱷᱟᱹᱨᱛᱤ ᱨᱮ ᱦᱮᱡ ᱮᱱᱟᱭ, ᱡᱤᱥᱩ ᱢᱟᱹᱥᱤ, ᱩᱱᱤ ᱡᱤᱥᱩ ᱢᱟᱹᱥᱤ ᱛᱤᱨᱮ ᱠᱚᱭᱡᱚᱝ ᱵᱟᱵᱚᱫ ᱛᱮ ᱞᱟᱹᱭᱟᱫ ᱵᱚᱱᱟ, ᱟᱹᱰᱤ ᱟᱹᱰᱤ ᱢᱚᱡᱽ ᱠᱟᱛᱷᱟ, ᱟᱹᱰᱤ ᱥᱤᱠᱷᱱᱟᱹᱛ ᱨᱮᱭᱟᱜ ᱠᱟᱛᱷᱟ ᱩᱱᱤ ᱞᱟᱹᱭᱟᱫ ᱵᱚᱱᱟ᱾ ᱡᱩᱫᱤ ᱵᱚᱱ ᱫᱤᱥᱟᱹᱭᱮᱫ ᱠᱟᱱ ᱠᱷᱟᱡ, ᱯᱟᱹᱦᱤᱞ ᱫᱚ ᱛᱤᱨᱮᱵᱚᱱ ᱪᱮᱫ ᱞᱮᱫᱟ, ᱚᱱᱟ ᱫᱚ ᱛᱟᱦᱮᱸ ᱠᱟᱱᱟ ᱛᱤᱨᱮᱵᱚᱱ ᱢᱮᱱᱫᱟ, "ᱮ ᱟᱞᱮᱨᱮᱱ ᱥᱮᱨᱢᱟ ᱨᱮ ᱢᱮᱱᱟᱢ ᱵᱟᱵᱟ", ᱱᱚᱣᱟ ᱠᱚᱭᱡᱚᱝ ᱫᱚ ᱟᱵᱚ ᱞᱟᱹᱭ ᱟᱵᱚᱱ ᱠᱟᱱᱟ ᱚᱠᱟᱴᱟᱜ ᱫᱚ ᱥᱟᱹᱜᱟᱹᱭ ᱵᱟᱵᱚᱫ ᱛᱮ ᱠᱟᱱᱟ᱾ ᱢᱤᱫᱴᱮᱡ ᱵᱟᱵᱟ ᱟᱨ ᱜᱤᱫᱽᱨᱟᱹᱣᱟᱜ, ᱢᱤᱫᱴᱮᱡ ᱜᱤᱫᱽᱨᱟᱹ ᱟᱨ ᱵᱟᱵᱟ ᱛᱟᱞᱟᱨᱮ ᱚᱠᱟᱴᱟᱜ ᱥᱚᱢᱵᱚᱱᱫᱷ ᱛᱟᱦᱮᱱ ᱠᱟᱱᱟ, ᱚᱠᱟᱴᱟᱜ ᱥᱟᱹᱜᱟᱹᱭ ᱢᱮᱱᱟᱜᱼᱟ, ᱚᱱᱟ ᱨᱮᱭᱟᱜ ᱵᱚᱱ ᱪᱮᱫ ᱞᱮᱫᱟ᱾ ᱟᱨ ᱚᱱᱟ ᱥᱟᱹᱜᱟᱹᱭ ᱫᱚ ᱮᱛᱚᱦᱚᱵ ᱨᱮ ᱵᱟᱝ ᱛᱟᱦᱮᱸ ᱠᱟᱱᱟ᱾ ᱮᱛᱚᱦᱚᱵ ᱨᱮ ᱟᱫᱚᱱ ᱨᱮᱭᱟᱜ ᱵᱟᱜᱽᱣᱟᱱ ᱠᱷᱚᱱ ᱩᱰᱩᱠ ᱠᱟᱛᱮ ᱚᱱᱟ ᱥᱚᱢᱵᱚᱱᱫᱷ ᱫᱚ, ᱚᱱᱟ ᱨᱤᱞᱮᱥᱚᱱᱥᱤᱯ ᱫᱚ ᱵᱟᱹᱲᱤᱡ ᱞᱮᱱᱟ᱾ ᱢᱮᱱᱠᱷᱟᱱ ᱫᱚᱥᱟᱨ ᱫᱷᱟᱣ ᱛᱮ ᱡᱤᱥᱩ ᱢᱟᱹᱥᱤ, ᱚᱠᱚᱭ ᱫᱚ ᱠᱟᱹᱭᱟᱱ ᱦᱚᱲ ᱠᱚ ᱞᱟᱹᱜᱤᱫ ᱱᱚᱣᱟ ᱫᱷᱟᱹᱨᱛᱤ ᱛᱮ ᱦᱮᱡ ᱮᱱᱟᱭ, ᱜᱚᱡ ᱦᱚᱪᱚᱭᱮᱱᱟᱭ, ᱡᱤᱣᱮᱫ ᱵᱮᱨᱮᱫ ᱮᱱᱟᱭ, ᱡᱟᱦᱟᱸᱭ ᱜᱮ ᱩᱱᱤ ᱨᱮᱠᱚ ᱯᱟᱹᱛᱭᱟᱹᱜ, ᱩᱱᱠᱩ ᱡᱟᱭᱡᱩᱜᱽ ᱡᱤᱭᱚᱱ ᱛᱤᱨᱮᱠᱚ ᱧᱟᱢᱮᱫ ᱠᱟᱱᱟ, ᱩᱱᱨᱮ ᱩᱱᱠᱩ ᱫᱚ ᱤᱥᱥᱚᱨ ᱨᱮᱱ ᱜᱤᱫᱽᱨᱟᱹ ᱠᱚ ᱦᱩᱭᱩᱜ ᱠᱟᱱᱟ, ᱤᱥᱥᱚᱨ ᱨᱮᱱ ᱜᱤᱫᱽᱨᱟᱹ ᱠᱚ ᱞᱮᱠᱷᱟᱜ ᱠᱟᱱᱟ᱾ ᱟᱨ ᱩᱱ ᱨᱮᱵᱚᱱ ᱵᱟᱰᱟᱭ ᱞᱮᱫᱟ ᱡᱮ ᱪᱮᱫ ᱞᱮᱠᱟᱛᱮ ᱮᱠᱮᱱ ᱡᱤᱥᱩᱣᱟᱜ ᱢᱟᱭᱟᱢ ᱛᱮᱜᱮ ᱟᱵᱚ ᱫᱚ ᱤᱥᱥᱚᱨ ᱨᱮᱱ ᱦᱚᱯᱚᱱ ᱦᱩᱭᱩᱜ ᱞᱮᱠ ᱫᱚᱵᱚᱱ ᱦᱩᱭᱩᱜ ᱠᱟᱱᱟ᱾ ᱟᱨ ᱚᱱᱟ ᱤᱭᱟᱹᱛᱮ ᱵᱚᱱ ᱪᱮᱫ ᱮᱫ ᱠᱟᱱ ᱛᱟᱦᱮᱸ ᱠᱟᱱᱟ ᱡᱮ ᱥᱟᱹᱜᱟᱹᱭ ᱵᱟᱵᱚᱫ ᱛᱮ ᱱᱚᱣᱟ ᱯᱨᱚᱵᱷᱩᱣᱟᱜ ᱠᱚᱭᱡᱚᱝ ᱫᱚ ᱦᱩᱭᱩᱜ ᱠᱟᱱᱟ᱾ ᱚᱠᱟᱴᱟᱜ ᱠᱚᱭᱡᱚᱝ ᱠᱟᱱᱟ, ᱱᱚᱣᱟ ᱠᱚᱭᱡᱚᱝ ᱫᱚ ᱥᱟᱹᱜᱟᱹᱭ ᱵᱟᱵᱚᱫ ᱛᱮ ᱜᱟᱞᱢᱟᱨᱟᱣ ᱟᱵᱚᱱ ᱠᱟᱱᱟ᱾ ᱮᱠᱮᱱ ᱤᱱᱟᱹ ᱢᱚᱛᱚ ᱫᱚ ᱵᱟᱝ, ᱢᱮᱱᱠᱷᱟᱱ ᱡᱩᱫᱤ ᱵᱚᱱ ᱧᱮᱞ ᱞᱮᱠᱷᱟᱡ, ᱫᱚᱥᱟᱨᱟᱜ ᱵᱚᱱ ᱧᱮᱞ ᱞᱮᱫᱟ, ᱮᱠᱮᱱ ᱨᱤᱞᱮᱥᱚᱱᱥᱤᱯ ᱵᱟᱵᱚᱫ ᱛᱮᱫᱚ ᱱᱚᱣᱟ ᱠᱚᱭᱡᱚᱝ ᱫᱚ ᱵᱟᱭ ᱜᱟᱞᱢᱟᱨᱟᱣ ᱟᱵᱚᱱ ᱠᱟᱱᱟ᱾ ᱢᱮᱱᱠᱷᱟᱱ ᱱᱚᱰᱮ ᱢᱤᱫᱴᱮᱡ ᱨᱤᱭᱟᱞᱟᱭᱡᱮᱥᱚᱱ ᱦᱚᱸ ᱦᱮᱱᱟᱜᱼᱟ, ᱱᱚᱰᱮ ᱢᱤᱫᱴᱮᱡ ᱟᱹᱭᱠᱟᱹᱣ ᱦᱚᱸ ᱦᱮᱱᱟᱜᱼᱟ᱾ ᱱᱚᱰᱮ ᱟᱹᱭᱠᱟᱹᱣ ᱵᱟᱵᱚᱫ ᱛᱮᱦᱚᱸ ᱱᱚᱣᱟ ᱯᱨᱚᱵᱷᱩᱣᱟᱜ ᱠᱚᱭᱡᱚᱝ ᱫᱚ ᱟᱵᱚᱭ ᱜᱟᱞᱢᱟᱨᱟᱣ ᱟᱵᱚᱱ ᱠᱟᱱᱟ᱾ ᱟᱨ ᱚᱱᱟ ᱟᱹᱭᱠᱟᱹᱣ ᱫᱚ ᱪᱮᱫ ᱠᱟᱱᱟ? ᱚᱱᱟ ᱟᱹᱭᱠᱟᱹᱣ ᱫᱚ ᱱᱚᱣᱟ ᱠᱟᱱᱟ, ᱠᱚᱭᱡᱚᱝ ᱡᱚᱠᱷᱮᱡ ᱛᱤᱨᱮᱵᱚᱱ ᱢᱮᱱᱫᱟ, "ᱥᱮᱨᱢᱟ ᱨᱮ ᱢᱮᱱᱟᱢ ᱵᱟᱵᱟ", ᱩᱱᱨᱮ ᱵᱚᱱ ᱵᱚᱞᱚᱜ ᱠᱟᱱᱟ ᱚᱠᱟᱴᱟᱜ ᱫᱚ ᱥᱚᱱᱚᱛ ᱴᱷᱟᱹᱭ ᱠᱟᱱᱟ, ᱚᱠᱟᱴᱟᱜ ᱫᱚ ᱤᱥᱥᱚᱨᱟᱜ ᱴᱷᱟᱹᱭ ᱠᱟᱱᱟ, ᱚᱠᱟᱴᱟᱜ ᱫᱚ ᱤᱥᱥᱚᱨ ᱴᱷᱮᱡ ᱜᱮ ᱮᱠᱮᱱ ᱱᱚᱣᱟ ᱴᱷᱟᱹᱭ ᱫᱚ ᱦᱩᱭ ᱫᱟᱲᱮᱭᱟᱜᱼᱟ᱾ ᱟᱨ ᱚᱱᱟ ᱴᱷᱟᱹᱭ ᱨᱮ ᱵᱚᱞᱚᱜ ᱞᱟᱹᱜᱤᱫ, ᱤᱥᱥᱚᱨᱟᱜ ᱩᱯᱚᱥᱛᱷᱤᱛᱤ ᱨᱮ ᱵᱚᱞᱚᱜ ᱨᱮᱭᱟᱜ ᱚᱠᱟᱴᱟᱜ ᱨᱤᱭᱮᱞᱟᱭᱡᱮᱥᱚᱱ ᱠᱟᱱᱟ, ᱚᱠᱟᱴᱟᱜ ᱮᱦᱥᱟᱥ ᱠᱟᱱᱟ, ᱚᱱᱟ ᱟᱵᱚ ᱫᱚ ᱪᱮᱫ ᱦᱩᱭᱩᱜ ᱛᱟᱵᱚᱱᱟ᱾ ᱟᱵᱚ ᱫᱚ ᱠᱟᱹᱭᱟᱱ ᱢᱟᱱᱣᱟ ᱠᱟᱱᱟ ᱵᱚᱱ, ᱟᱵᱚ ᱫᱚ ᱵᱮᱥᱟᱯᱷᱟ ᱦᱚᱲ ᱠᱟᱱᱟ ᱵᱚᱱ, ᱟᱵᱚᱣᱟᱜ ᱫᱷᱚᱨᱚᱢ ᱠᱚᱨᱚᱢ ᱨᱮᱭᱟᱜ ᱠᱟᱹᱢᱤ ᱫᱚ ᱯᱩᱨᱟᱹ ᱛᱮᱜᱮ ᱵᱟᱝ ᱴᱷᱤᱠᱟ᱾ ᱢᱮᱱᱠᱷᱟᱱ ᱮᱱ ᱨᱮᱦᱚᱸ ᱤᱥᱥᱚᱨ ᱫᱚ ᱟᱵᱚᱭ ᱪᱮᱫ ᱟᱵᱚᱱ ᱠᱟᱱᱟ, ᱡᱤᱥᱩ ᱢᱟᱹᱥᱤ ᱟᱭᱟᱜ, ᱟᱡ ᱴᱷᱮᱱ ᱚᱠᱟᱴᱟᱜ ᱮᱠᱛᱤᱭᱟᱹᱨᱤ ᱦᱮᱱᱟᱜᱼᱟ, ᱚᱱᱟ ᱞᱮᱠᱟᱛᱮ ᱟᱵᱚ ᱜᱚᱲᱚ ᱟᱵᱚᱱ ᱠᱟᱱᱟ, ᱢᱮᱛᱟ ᱵᱚᱱ ᱠᱟᱱᱟ ᱡᱮ ᱛᱤᱨᱮ ᱯᱮ ᱠᱚᱭᱟ, ᱱᱚᱝᱠᱟ ᱠᱚᱭ ᱯᱮ ᱡᱮ ᱟᱞᱮ ᱨᱮᱱ ᱥᱮᱨᱢᱟ ᱨᱮ ᱢᱮᱱᱟᱢ ᱵᱟᱵᱟ᱾ ᱫᱚᱥᱟᱨᱟᱜ ᱡᱤᱱᱤᱥ ᱵᱚᱱ ᱪᱮᱫ ᱞᱮᱫᱟ᱾ ᱛᱮᱦᱮᱧ ᱫᱚ ᱞᱟᱦᱟ ᱥᱮᱫ ᱵᱚᱱ ᱧᱮᱞᱟ, ᱛᱤᱨᱮᱵᱚᱱ ᱢᱮᱱᱫᱟ, "ᱮ ᱟᱞᱮ ᱨᱮᱱ ᱥᱮᱨᱢᱟ ᱨᱮ ᱢᱮᱱᱟᱢ ᱵᱟᱵᱟ, ᱟᱢᱟᱜ ᱧᱩᱛᱩᱢ ᱥᱚᱱᱚᱛᱚᱜ ᱢᱟ᱾" ᱛᱮᱦᱮᱧ ᱫᱚ ᱫᱚᱥᱟᱨᱟᱜ ᱚᱠᱟᱴᱟᱜ ᱞᱟᱭᱤᱱ ᱠᱟᱱᱟ, ᱫᱚᱥᱟᱨᱟᱜ ᱚᱠᱟᱴᱟᱜ ᱵᱟᱠᱭᱚ ᱠᱟᱱᱟ ᱡᱮ ᱟᱢᱟᱜ ᱧᱩᱛᱩᱢ ᱥᱚᱱᱚᱛᱚᱜ ᱢᱟ, ᱱᱚᱣᱟ ᱵᱟᱵᱚᱛ ᱛᱮᱵᱚᱱ ᱜᱟᱞᱢᱟᱨᱟᱣᱟ᱾ ᱟᱵᱚ ᱫᱚᱵᱚᱱ ᱟᱸᱡᱚᱢ ᱠᱮᱫᱟ ᱥᱟᱹᱜᱟᱹᱭ ᱵᱟᱵᱚᱛ ᱛᱮ ᱯᱨᱚᱵᱷᱩᱣᱟᱜ ᱠᱚᱭᱡᱚᱝ ᱪᱮᱫ ᱟᱵᱚᱱ ᱠᱟᱱᱟ᱾ ᱤᱱᱟᱹ ᱠᱟᱛᱮ ᱟᱹᱭᱠᱟᱹᱣ ᱠᱟᱛᱮ ᱱᱚᱣᱟ ᱠᱚᱭᱡᱚᱝ ᱫᱚ ᱠᱚᱭᱡᱚᱝ ᱦᱩᱭᱩᱜᱼᱟ᱾ ᱛᱮᱥᱟᱨᱟᱜ ᱫᱚ ᱠᱟᱱᱟ, ᱠᱚᱭᱡᱚᱝ ᱫᱚ ᱢᱟᱱᱚᱛ ᱞᱟᱹᱜᱤᱫ ᱠᱟᱱᱟ᱾ ᱢᱮᱛᱟᱜ ᱢᱮ, ᱱᱚᱣᱟ ᱠᱚᱭᱡᱚᱝ ᱫᱚ ᱤᱥᱥᱚᱨ ᱪᱤᱠᱟᱛᱮᱢ ᱥᱚᱢᱢᱟᱱᱮᱢ ᱮᱢ ᱫᱟᱲᱮᱣᱟᱭ, ᱪᱤᱠᱟᱛᱮ ᱩᱱᱤ ᱟᱨ ᱡᱟᱹᱥᱛᱤ ᱢᱟᱱᱚᱛ ᱮᱢ ᱫᱟᱲᱮᱣᱟᱭ, ᱚᱱᱟ ᱞᱟᱹᱜᱤᱫ ᱛᱮᱦᱚᱸ ᱱᱚᱣᱟ ᱠᱚᱭ ᱡᱚᱝ ᱟᱵᱚ ᱪᱮᱫ ᱟᱵᱚᱱ ᱠᱟᱱᱟ᱾ ᱛᱤᱨᱮ ᱡᱩᱫᱤ ᱵᱚᱱ ᱢᱮᱱ ᱞᱮᱠᱷᱟᱡ, ᱯᱨᱚᱵᱷᱩᱣᱟᱜ ᱠᱚᱭ ᱡᱚᱝ, ᱯᱨᱚᱵᱷᱩᱣᱟᱜ ᱠᱚᱭ ᱡᱚᱝ ᱨᱮ ᱯᱟᱹᱦᱤᱞ ᱣᱟᱠᱭᱚ ᱫᱚ ᱠᱟᱱᱟ, "ᱮ ᱟᱞᱮ ᱨᱮᱱ ᱥᱮᱨᱢᱟ ᱨᱮ ᱢᱮᱱᱟᱢ ᱵᱟᱵᱟ᱾" ᱛᱤᱨᱮ ᱱᱚᱣᱟ ᱵᱚᱱ ᱨᱚᱲ ᱮᱫᱟ, ᱱᱚᱣᱟ ᱨᱮᱫᱚ ᱤᱥᱥᱚᱨ ᱥᱟᱶᱛᱮ ᱥᱟᱹᱜᱟᱹᱭ ᱢᱮᱱᱟᱜᱼᱟ, ᱚᱱᱟ ᱵᱚᱱ ᱟᱴᱠᱟᱨ ᱧᱟᱢ ᱞᱮᱫᱟ᱾ ᱵᱤᱱᱟᱹ ᱥᱟᱹᱜᱟᱹᱭ ᱧᱟᱢ ᱠᱟᱛᱮ ᱵᱟᱹᱲᱤᱡ ᱡᱤᱭᱚᱱ ᱨᱮ ᱛᱟᱦᱮᱱ ᱛᱩᱞᱩᱡ ᱟᱵᱚ ᱫᱚ ᱱᱚᱣᱟ ᱠᱚᱭ ᱡᱚᱝ ᱨᱚᱲ ᱨᱮᱭᱟᱜ ᱡᱟᱦᱟᱱ ᱢᱚᱛᱞᱚᱵ ᱫᱚ ᱵᱟᱝ ᱛᱟᱦᱮᱱᱟ᱾ ᱠᱟᱹᱭ ᱜᱷᱟᱹᱴ ᱨᱮ ᱛᱟᱦᱮᱱ ᱛᱩᱞᱩᱡ ᱡᱩᱫᱤ ᱵᱚᱱ ᱠᱚᱭᱮᱜ ᱠᱟᱱ ᱠᱷᱟᱱ, "ᱮ ᱟᱞᱮ ᱨᱮᱱ ᱥᱮᱨᱢᱟ ᱨᱮ ᱢᱮᱱᱟᱢ ᱵᱟᱵᱟ", ᱡᱩᱫᱤ ᱤᱧ ᱱᱚᱣᱟ ᱫᱷᱟᱹᱨᱛᱤ ᱨᱮᱱ ᱚᱠᱚᱭ ᱦᱩᱠᱩᱢ ᱵᱟᱝ ᱵᱟᱛᱟᱣ, ᱚᱠᱚᱭ ᱮᱲᱮ ᱟᱨ ᱯᱷᱟᱹᱥᱤᱭᱟᱹᱨᱟ ᱠᱟᱱᱟᱭ ᱥᱚᱭᱛᱟᱱ, ᱡᱩᱫᱤ ᱩᱱᱤᱭᱟᱜ ᱥᱟᱱᱟ ᱞᱮᱠᱟᱛᱮ ᱡᱩᱫᱤ ᱵᱚᱱ ᱛᱟᱲᱟᱢ ᱤᱫᱤᱭᱮᱫ ᱠᱟᱱᱟ, ᱟᱨ ᱮᱱ ᱨᱮᱦᱚᱸ ᱵᱚᱱ ᱢᱮᱱᱮᱫ ᱠᱟᱱᱟ, "ᱮ ᱟᱞᱮ ᱨᱮᱱ ᱥᱮᱨᱢᱟ ᱨᱮ ᱢᱮᱱᱟᱢ ᱵᱟᱵᱟ", ᱛᱚᱵᱮ ᱚᱱᱟ ᱨᱚᱲ ᱨᱮᱭᱟᱜ ᱡᱟᱦᱟᱱᱟᱜ ᱢᱟᱱᱮ ᱫᱚ ᱵᱟᱹᱱᱩᱜ ᱟᱱᱟ᱾ ᱢᱮᱱᱠᱷᱟᱱ ᱛᱤᱨᱮᱵᱚᱱ ᱢᱮᱱᱫᱟ, ᱵᱟᱧᱪᱟᱣ ᱧᱟᱢ ᱠᱟᱛᱮ ᱟᱵᱚᱣᱟᱜ ᱠᱟᱹᱭ ᱠᱷᱚᱡ ᱛᱤᱨᱮ ᱪᱷᱟᱰᱟᱣ ᱚᱪᱚ ᱵᱚᱱ ᱟᱴᱠᱟᱨ ᱧᱟᱢ ᱟᱠᱟᱫᱟ, ᱟᱨ ᱤᱱᱟᱹ ᱠᱟᱛᱮ ᱛᱤᱨᱮᱵᱚᱱ ᱠᱚᱭ ᱡᱚᱝ ᱫᱟ, ᱛᱚᱵᱮ ᱟᱹᱱᱤᱡ ᱜᱮᱵᱚᱱ ᱟᱴᱠᱟᱨ ᱫᱟᱲᱮᱭᱟᱜᱼᱟ ᱡᱮ ᱤᱥᱥᱚᱨ ᱥᱟᱶᱛᱮ ᱟᱵᱚᱣᱟᱜ ᱥᱟᱹᱜᱟᱹᱭ ᱢᱮᱱᱟᱜᱼᱟ᱾ ᱟᱨ ᱛᱤᱨᱮ ᱵᱚᱱ ᱢᱮᱱᱫᱟ, "ᱮ ᱟᱞᱮ ᱨᱮᱱ ᱥᱮᱨᱢᱟ ᱨᱮ ᱢᱮᱱᱟᱢ ᱵᱟᱵᱟ", ᱩᱱ ᱨᱮᱫᱚ ᱤᱥᱥᱚᱨ ᱥᱟᱶᱛᱮ ᱥᱟᱹᱜᱟᱹᱭ ᱦᱮᱱᱟᱜ, ᱚᱱᱟ ᱵᱚᱱ ᱟᱴᱠᱟᱨ ᱧᱟᱢ ᱠᱮᱫᱟ᱾ ᱛᱤᱨᱮ ᱥᱟᱹᱨᱤ ᱥᱟᱹᱨᱤ ᱵᱚᱱ ᱵᱩᱡᱷᱟᱹᱣ ᱞᱮᱠᱷᱟᱱ ᱡᱮ ᱤᱥᱥᱚᱨ ᱫᱚ ᱟᱵᱚᱨᱮᱱ ᱵᱟᱵᱟ ᱠᱟᱱᱟᱭ ᱢᱮᱱᱛᱮ, ᱛᱚᱵᱮ ᱮᱱᱮᱡ ᱜᱮ ᱟᱵᱚ ᱫᱚ ᱩᱱᱤ ᱚᱬᱦᱮ ᱟᱨ ᱴᱷᱚᱱᱚᱠ ᱵᱚᱱ ᱮᱢ ᱫᱟᱲᱮᱣᱟᱭᱟ᱾ ᱵᱮᱵᱩᱡᱽ ᱛᱮ ᱟᱯᱱᱟᱨ ᱨᱮᱱ ᱵᱟᱵᱟ ᱩᱱᱤ ᱵᱤᱱᱟᱹ ᱵᱮᱱᱟᱣ ᱠᱟᱛᱮ, ᱩᱱᱤ ᱨᱮᱱ ᱜᱤᱫᱽᱨᱟᱹ ᱵᱟᱝ ᱦᱩᱭ ᱠᱟᱛᱮ, ᱩᱱᱤᱭᱟᱜ ᱦᱩᱠᱩᱢ ᱞᱮᱠᱟᱛᱮ ᱵᱤᱱᱟᱹ ᱛᱟᱲᱟᱢ ᱠᱟᱛᱮ, ᱛᱤ ᱨᱮᱜᱮ ᱟᱵᱚ ᱫᱚ ᱩᱱᱤᱭᱟᱜ ᱚᱬᱦᱮ ᱟᱨ ᱴᱷᱚᱱᱚᱠ ᱞᱟᱹᱜᱤᱫ ᱛᱮ ᱟᱵᱚᱣᱟᱜ ᱡᱤᱭᱚᱱ ᱫᱚ ᱛᱤᱥ ᱨᱮᱜᱮ ᱵᱟᱵᱚᱱ ᱮᱢ ᱫᱟᱲᱮᱣᱟᱭᱟ᱾ ᱟᱨ ᱟᱵᱚᱣᱟᱜ ᱚᱬᱦᱮ ᱟᱨ ᱛᱟᱲᱟᱢ ᱫᱚ, ᱟᱵᱚᱣᱟᱜ ᱣᱟᱨᱥᱤᱯ ᱟᱨ ᱟᱵᱚᱣᱟᱜ ᱪᱟᱞᱟᱜ, ᱟᱵᱚᱣᱟᱜ ᱛᱟᱲᱟᱢ, ᱩᱱ ᱨᱮᱜᱮ ᱛᱤᱨᱮ ᱩᱱᱤ ᱵᱚᱱ ᱟᱴᱠᱟᱨ ᱧᱟᱢᱮᱭᱟ ᱡᱮ ᱩᱱᱤ ᱫᱚ ᱟᱵᱚᱨᱮᱱ ᱵᱟᱵᱟ ᱠᱟᱱᱟᱭ, ᱩᱱ ᱨᱮᱜᱮ ᱟᱵᱚᱣᱟᱜ ᱚᱬᱦᱮ ᱟᱨ ᱛᱟᱲᱟᱢ ᱛᱮᱫ ᱫᱚ ᱤᱥᱥᱚᱨ ᱢᱟᱱᱚᱛ ᱮᱢ ᱫᱟᱲᱮᱣᱟᱭᱟ᱾ ᱤᱥᱥᱚᱨ ᱢᱟᱱᱚᱛ ᱮᱢᱟᱭ ᱨᱮᱱᱟᱝ ᱦᱩᱫᱤᱥ ᱢᱚᱱᱮ ᱨᱮ ᱨᱟᱠᱟᱵᱚᱜᱼᱟ, ᱛᱤᱨᱮ ᱟᱵᱚ ᱵᱚᱱ ᱟᱴᱠᱟᱨ ᱧᱟᱢᱟ ᱡᱮ ᱩᱱᱤ ᱫᱚ ᱟᱵᱚᱨᱮᱱ ᱵᱟᱵᱟ ᱠᱟᱱᱟᱭ᱾ ᱤᱧ ᱢᱟᱱ ᱞᱤᱭᱟ, ᱤᱧ ᱵᱟᱵᱟ ᱚᱠᱟᱴᱟᱜ ᱢᱤᱛᱟᱹᱧ ᱠᱟᱱ, ᱤᱧ ᱵᱟᱵᱟᱣᱟᱜ ᱚᱠᱟᱴᱟᱜ ᱦᱩᱫᱤᱥ ᱦᱮᱱᱟᱜ ᱛᱟᱭ, ᱡᱩᱫᱤ ᱚᱱᱟ ᱞᱮᱠᱟᱛᱮ ᱤᱧ ᱵᱟᱹᱧ ᱥᱮᱱᱟᱜ ᱠᱷᱟᱡ, ᱚᱱᱟ ᱞᱮᱠᱟᱛᱮ ᱡᱩᱫᱤ ᱵᱟᱹᱧ ᱪᱤᱠᱟ ᱞᱮᱠᱷᱟᱡ, ᱦᱩᱭ ᱫᱟᱲᱮᱭᱟᱜᱼᱟ ᱵᱟᱵᱟ ᱫᱚ ᱵᱟᱭ ᱠᱩᱥᱤᱭᱟᱜᱼᱟ, ᱨᱟᱸᱜᱟᱜ ᱟᱭ᱾ ᱟᱨ ᱱᱚᱰᱮ ᱫᱚ ᱟᱵᱚᱣᱟᱜ ᱢᱟᱥᱤᱦᱤ ᱯᱟᱹᱛᱭᱟᱹᱣ ᱨᱮᱫᱚ ᱪᱮᱫ ᱦᱮᱱᱟᱜᱼᱟ? ᱡᱤᱥᱩ ᱢᱟᱥᱤᱭᱟᱜ ᱢᱟᱭᱟᱢ ᱦᱚᱛᱮᱛᱮ ᱟᱹᱨᱩᱵ ᱥᱟᱯᱷᱟ ᱠᱟᱛᱮ ᱛᱤᱨᱮ ᱵᱚᱱ ᱩᱱᱤ ᱵᱚᱱ ᱟᱸᱜᱚᱪ ᱤᱫᱤ ᱠᱟᱱᱟ, ᱛᱚᱵᱮ ᱮᱱᱮᱡ ᱜᱮ ᱟᱵᱚ ᱫᱚ ᱢᱤᱫᱴᱮᱡ ᱢᱟᱥᱤᱦᱤ ᱯᱚᱨᱤᱵᱟᱨ ᱨᱮ, ᱢᱤᱫᱴᱮᱡ ᱡᱤᱣᱤᱛᱮᱭᱟᱜ ᱡᱤᱭᱚᱱ ᱨᱮ ᱵᱚᱱ ᱥᱮᱞᱮᱫᱚᱜ ᱠᱟᱱᱟ ᱟᱨ ᱵᱚᱱ ᱢᱮᱱ ᱫᱟᱲᱮᱭᱟᱜᱼᱟ, "ᱮ ᱟᱞᱮᱨᱮᱱ ᱥᱮᱨᱢᱟ ᱨᱮ ᱢᱮᱱᱟᱢ ᱵᱟᱵᱟ᱾" ᱛᱚᱵᱮ ᱮᱱᱮᱡ ᱵᱚᱱ ᱢᱮᱱ ᱫᱟᱲᱮᱭᱟᱜᱼᱟ, ᱛᱤᱨᱮ ᱵᱟᱵᱟ ᱵᱚᱱ ᱵᱮᱱᱟᱣᱮᱭᱟ ᱩᱱᱤ, ᱛᱚᱵᱮ ᱮᱱᱮᱡ ᱟᱵᱚ ᱫᱚ ᱟᱯᱱᱟᱨᱟᱜ ᱩᱱᱤ ᱞᱟᱹᱜᱤᱫ ᱛᱮ ᱚᱠᱟᱴᱟᱜ ᱢᱟᱱᱚᱛ ᱠᱟᱱᱟ, ᱚᱱᱟ ᱵᱚᱱ ᱮᱢ ᱫᱟᱲᱮᱭᱟᱜᱼᱟ᱾ ᱪᱮᱫ ᱛᱮ? ᱟᱵᱚᱣᱟᱜ ᱛᱟᱲᱟᱢ ᱛᱮ, ᱟᱵᱚᱣᱟᱜ ᱚᱬᱦᱮ ᱛᱮ, ᱟᱨ ᱟᱭᱢᱟ ᱞᱮᱠᱟᱱᱟᱜ ᱡᱤᱱᱤᱥ ᱛᱮ ᱟᱵᱚ ᱫᱚ ᱩᱱᱤ ᱢᱟᱱᱚᱛ ᱮᱢᱟᱝ ᱨᱮᱱᱟᱜ, ᱢᱟᱱᱚᱛ ᱮᱢᱟᱭ ᱨᱮᱱᱟᱜ ᱦᱩᱫᱤᱥ ᱫᱚ ᱟᱵᱚᱣᱟᱜ ᱢᱚᱱᱮ ᱚᱱᱛᱚᱨ ᱨᱮ ᱦᱮᱡ ᱫᱟᱲᱮᱭᱟᱜᱼᱟ᱾ ᱪᱮᱫ ᱢᱟᱱᱮ ᱠᱟᱱᱟ ᱟᱢᱟᱜ ᱧᱩᱛᱩᱢ ᱥᱚᱱᱚᱛᱚᱜ ᱢᱟ? ᱥᱚᱱᱚᱛᱚᱜ ᱫᱚ ᱪᱮᱫ ᱠᱟᱱᱟ? ᱥᱚᱱᱚᱛᱚᱜ ᱵᱟᱵᱚᱫ ᱛᱮ ᱡᱩᱫᱤ ᱵᱚᱱ ᱜᱟᱞᱢᱟᱨᱟᱣ ᱞᱮᱠᱷᱟᱡ, ᱚᱠᱟᱴᱟᱜ ᱫᱚ ᱤᱥᱚᱨ ᱞᱟᱹᱜᱤᱫ ᱵᱷᱮᱜᱟᱨ ᱜᱮᱭᱟ, ᱱᱚᱣᱟ ᱨᱮᱭᱟᱜ ᱢᱟᱱᱮ ᱛᱮ ᱵᱚᱱ ᱯᱟᱲᱦᱟᱣ ᱞᱮᱠᱷᱟᱡ, ᱰᱤᱠᱥᱱᱟᱨᱤ ᱠᱚᱨᱮ ᱵᱟᱰᱟᱭ ᱧᱟᱢᱚᱜ ᱠᱟᱱᱟ, ᱚᱠᱟᱴᱟᱜ ᱫᱚ ᱤᱥᱚᱨ ᱞᱟᱹᱜᱤᱫ ᱵᱷᱮᱜᱟᱨ ᱟᱠᱟᱱᱟ, ᱤᱥᱚᱨ ᱞᱟᱹᱜᱤᱫ ᱥᱩᱯᱨᱩᱫ ᱟᱠᱟᱱᱟ᱾ ᱚᱱᱟ ᱤᱭᱟᱹᱛᱮ ᱵᱚᱱ ᱢᱮᱱᱫᱟ, ᱟᱢᱟᱜ ᱧᱩᱛᱩᱢ ᱥᱚᱱᱚᱛᱚᱜ ᱢᱟ᱾ ᱤᱥᱚᱨ ᱜᱮ ᱟᱭᱟᱜ ᱧᱩᱛᱩᱢ ᱯᱩᱨᱟᱹ ᱞᱮᱠᱟᱛᱮ ᱵᱷᱮᱜᱟᱨ ᱠᱟᱫᱟᱭ ᱢᱤᱫᱴᱮᱡ ᱟᱹᱰᱤ ᱢᱟᱨᱟᱝ ᱟᱨ ᱫᱟᱢᱟᱱᱟᱜ ᱠᱟᱹᱢᱤ ᱞᱟᱹᱜᱤᱫ᱾ ᱟᱨ ᱚᱱᱟ ᱤᱭᱟᱹᱛᱮ ᱚᱸᱰᱮ ᱫᱚ ᱢᱮᱛᱟᱜ ᱠᱟᱱᱟ ᱡᱮ ᱟᱢᱟᱜ ᱧᱩᱛᱩᱢ ᱥᱚᱱᱚᱛᱚᱜ ᱢᱟ᱾ ᱤᱥᱚᱨ ᱞᱟᱹᱜᱤᱫ ᱛᱮ ᱚᱱᱟ ᱫᱚ ᱮᱠᱮᱱ ᱤᱥᱚᱨ ᱞᱟᱹᱜᱤᱫ ᱛᱮ ᱚᱱᱟ ᱫᱚ ᱥᱩᱯᱨᱩᱫ ᱟᱠᱟᱱᱟ᱾ ᱥᱚᱱᱚᱛᱚᱜ ᱨᱮᱭᱟᱜ ᱢᱟᱱᱮ ᱫᱚ ᱠᱟᱱᱟ, ᱤᱥᱚᱨ ᱫᱚ ᱠᱟᱹᱭ ᱟᱨ ᱠᱟᱹᱭᱟᱱ ᱢᱟᱱᱣᱟ ᱠᱷᱚᱱ ᱫᱚ ᱵᱷᱮᱜᱟᱨ ᱜᱮᱭᱟᱭ, ᱯᱷᱟᱨᱟᱠ ᱜᱮᱭᱟᱭ᱾ ᱟᱹᱰᱤ ᱵᱷᱮᱜᱟᱨ ᱨᱮ ᱢᱮᱱᱟᱭᱟ᱾ ᱟᱨ ᱤᱥᱚᱨᱟᱜ ᱠᱟᱛᱷᱟ ᱨᱮ ᱚᱱᱠᱟ ᱚᱞ ᱠᱟᱱᱟ, ᱤᱵᱨᱤ ᱠᱚ ᱨᱮᱭᱟᱜ ᱪᱤᱴᱷᱤ ᱡᱩᱫᱤ ᱵᱚᱱ ᱯᱟᱲᱦᱟᱣ ᱞᱮᱠᱷᱟᱡ, 7 ᱦᱟᱹᱴᱤᱧ ᱨᱮᱭᱟᱜ 26 ᱠᱟᱹᱞᱤ, ᱤᱵᱨᱤ ᱠᱚ ᱨᱮᱭᱟᱜ ᱯᱩᱛᱷᱤ, ᱤᱵᱨᱤ ᱠᱚ ᱨᱮᱭᱟᱜ ᱪᱤᱴᱷᱤ, ᱚᱱᱟ 7 ᱦᱟᱹᱴᱤᱧ ᱨᱮᱭᱟᱜ 26 ᱠᱟᱹᱞᱤ ᱨᱮ ᱱᱚᱝᱠᱟ ᱚᱞ ᱠᱟᱱᱟ, ᱮᱱᱛᱮ ᱱᱚᱝᱠᱟᱱᱤᱡ ᱢᱤᱫᱴᱮᱡ ᱢᱟᱨᱟᱝ ᱱᱟᱭᱠᱮ ᱨᱮᱭᱟᱜ ᱡᱟᱹᱨᱩᱲ ᱦᱚᱸ ᱛᱟᱦᱮᱸ ᱠᱟᱱ ᱛᱟᱵᱚᱱᱟ᱾ ᱱᱟᱭᱠᱮ ᱫᱚᱵᱚᱱ ᱵᱟᱰᱟᱭ ᱜᱮᱭᱟ, ᱟᱨ ᱟᱵᱚᱣᱟᱜ ᱥᱚᱢᱟᱡᱽ ᱨᱮ, ᱟᱵᱚᱣᱟᱜ ᱟᱛᱳ ᱠᱚᱨᱮ ᱱᱟᱭᱠᱮ ᱨᱮᱭᱟᱜ ᱟᱹᱰᱤ ᱡᱟᱹᱨᱩᱲ ᱯᱟᱲᱟᱜ ᱠᱟᱱᱟ᱾ ᱤᱥᱥᱚᱨᱟᱜ ᱮᱛᱚᱦᱚᱵ ᱨᱮᱭᱟᱜ ᱥᱚᱢᱟᱡᱽ ᱨᱮ ᱚᱱᱠᱟᱱᱟᱜ ᱚᱠᱟᱴᱟᱜ ᱫᱚ ᱟᱵᱚᱣᱟᱜ ᱥᱟᱱᱛᱟᱞᱤ ᱯᱚᱨᱤᱵᱮᱥ ᱨᱮ, ᱥᱟᱱᱛᱟᱞᱤ ᱢᱚᱦᱚᱞ ᱨᱮ ᱚᱠᱟᱴᱟᱜ ᱡᱤᱱᱤᱥ ᱵᱚᱱ ᱪᱤᱠᱟ ᱵᱟᱲᱟᱭᱮᱫ ᱠᱟᱱ, ᱟᱭᱢᱟ ᱠᱟᱛᱷᱟ ᱵᱟᱭᱵᱮᱞ ᱠᱷᱚᱱᱟᱜ ᱵᱚᱱ ᱪᱮᱫ ᱞᱮᱠᱷᱟᱡ ᱵᱚᱱ ᱵᱟᱰᱟᱭ ᱧᱟᱢᱟ ᱡᱮ ᱯᱟᱥᱮᱡ ᱚᱸᱰᱮ ᱠᱷᱚᱡ ᱜᱮ ᱟᱵᱚ ᱫᱚᱵᱚᱱ ᱦᱟᱛᱟᱣ ᱧᱟᱢ ᱟᱠᱟᱫᱟ᱾ ᱱᱚᱰᱮ ᱚᱞ ᱫᱟ, ᱮᱱᱛᱮ ᱱᱚᱝᱠᱟᱱᱤᱡ ᱢᱤᱫᱴᱮᱡ ᱢᱟᱨᱟᱝ ᱱᱟᱭᱠᱮ ᱨᱮᱭᱟᱜ ᱡᱟᱹᱨᱩᱲ ᱦᱚᱸ ᱛᱟᱦᱮᱸ ᱠᱟᱱ ᱛᱟᱵᱚᱱᱟ᱾ ᱥᱚᱱᱚᱛ, ᱩᱱᱤ ᱫᱚ ᱥᱚᱱᱚᱛ, ᱵᱤᱱ ᱜᱷᱟᱹᱴᱤ, ᱵᱮᱫᱟᱜᱽ, ᱠᱟᱹᱭ ᱦᱚᱲ ᱠᱚ ᱠᱷᱚᱱ ᱵᱷᱮᱜᱟᱨ ᱠᱟᱹᱱᱤᱡ, ᱥᱮᱨᱢᱟ ᱠᱚ ᱠᱷᱚᱱ ᱦᱚᱸ ᱵᱟᱹᱲᱛᱤ ᱩᱥᱩᱞ ᱠᱟᱹᱱᱤᱡ ᱜᱮ᱾ ᱚᱠᱚᱭ ᱟᱵᱚᱭ ᱵᱟᱧᱪᱟᱣ ᱫᱟᱲᱮ ᱠᱮᱫ ᱵᱚᱱᱟ? ᱮᱠᱮᱱ ᱤᱥᱥᱚᱨ, ᱩᱱᱤ ᱢᱟᱨᱟᱝ ᱱᱟᱭᱠᱮ, ᱩᱱᱤ ᱡᱤᱥᱩ ᱢᱟᱹᱥᱤ, ᱚᱠᱚᱭ ᱫᱚ ᱱᱚᱣᱟ ᱫᱷᱟᱹᱨᱛᱤ ᱨᱮ ᱦᱮᱡ ᱠᱟᱛᱮ ᱨᱮᱦᱚᱸ ᱫᱷᱟᱹᱨᱛᱤ ᱨᱮᱱ ᱠᱚᱣᱟᱜ ᱚᱠᱟᱴᱟᱜ ᱠᱟᱹᱭ ᱠᱟᱱᱟ, ᱫᱷᱟᱹᱨᱛᱤ ᱨᱮᱭᱟᱜ ᱠᱟᱹᱭ ᱨᱮᱫᱚ ᱵᱟᱭ ᱢᱮᱥᱟᱞ ᱞᱮᱱᱟ, ᱢᱮᱱᱠᱷᱟᱱ ᱟᱡ ᱮ ᱵᱷᱮᱜᱟᱨᱮ ᱛᱟᱦᱮᱸ, ᱵᱮᱫᱟᱜᱮ ᱛᱟᱦᱮᱸᱱᱟ᱾ ᱡᱮᱢᱚᱱ ᱠᱟᱹᱭ ᱦᱚᱲ ᱠᱚ ᱠᱷᱚᱱ ᱵᱷᱮᱜᱟᱨ ᱠᱟᱹᱱᱤᱡ, ᱥᱮᱨᱢᱟ ᱠᱚ ᱠᱷᱚᱱ ᱦᱚᱸ ᱵᱟᱹᱲᱛᱤ ᱩᱥᱩᱞ ᱠᱟᱹᱱᱤᱡ ᱠᱟᱱᱟᱭ᱾ ᱤᱵᱨᱤ ᱠᱚ ᱨᱮᱭᱟᱜ ᱪᱤᱴᱷᱤ ᱚᱱᱟ ᱯᱟᱹᱦᱤᱞ ᱦᱟᱹᱴᱤᱧ ᱨᱮᱭᱟᱜ 13 ᱠᱟᱹᱞᱤ ᱨᱮᱦᱚᱸ ᱵᱚᱱ ᱧᱮᱞ ᱞᱮᱠᱷᱟᱡ, ᱚᱸᱰᱮ ᱦᱚᱸ ᱚᱞ ᱠᱟᱱᱟ, ᱚᱱᱮ ᱚᱱᱠᱟᱱᱟᱜ ᱠᱟᱛᱷᱟ ᱚᱞ ᱠᱟᱱᱟ, ᱚᱠᱟᱴᱟᱜ ᱛᱮᱵᱚᱱ ᱵᱟᱰᱟᱭ ᱫᱟᱲᱮᱭᱟᱜᱼᱟ ᱡᱮ ᱠᱟᱹᱭ ᱟᱨ ᱠᱟᱹᱭᱟᱱ ᱢᱟᱱᱣᱟ ᱠᱷᱚᱱ ᱫᱚ ᱤᱥᱥᱚᱨ ᱫᱚ ᱵᱷᱮᱜᱟᱨ ᱜᱮᱭᱟ᱾ ᱚᱱᱟ ᱤᱭᱟᱹᱛᱮ ᱩᱱᱤᱭᱟᱜ ᱧᱩᱛᱩᱢ ᱫᱚ ᱥᱚᱱᱚᱛ ᱦᱩᱭᱩᱜ ᱡᱟᱹᱨᱩᱲ ᱠᱟᱱᱟ᱾ ᱤᱵᱨᱤ ᱠᱚ ᱨᱮᱭᱟᱜ ᱪᱤᱴᱷᱤ ᱯᱟᱹᱦᱤᱞ ᱦᱟᱹᱴᱤᱧ ᱚᱱᱟ 13 ᱠᱟᱹᱞᱤ ᱨᱮ ᱚᱞ ᱠᱟᱱᱟ, ᱢᱮᱱᱠᱷᱟᱱ ᱫᱩᱛ ᱠᱚ ᱢᱩᱫᱽᱨᱮ ᱚᱠᱚᱭᱴᱟᱜ ᱵᱟᱝ ᱛᱤᱥᱮ ᱢᱮᱱ ᱟᱠᱟᱣᱫᱤ, ᱤᱧ ᱮᱛᱚᱢ ᱥᱮᱡ ᱨᱮ ᱵᱟᱲᱮ ᱫᱩᱲᱩᱵ ᱢᱮ, ᱟᱢ ᱨᱮᱱ ᱵᱟᱹᱭᱨᱤ ᱠᱚ ᱟᱢᱟᱜ ᱡᱟᱸᱜᱟ ᱞᱮᱵᱮᱫᱚᱜ ᱜᱟᱸᱰᱚ ᱟᱹᱣᱨᱤᱧ ᱦᱩᱭ ᱚᱪᱚᱜ ᱦᱟᱹᱵᱤᱡ᱾ ᱥᱤᱨᱢᱟ ᱫᱩᱛ ᱠᱚ ᱦᱚᱛᱮᱛᱮ ᱤᱥᱥᱚᱨ ᱫᱚᱭ ᱯᱮ ᱫᱷᱟᱣ ᱨᱮᱱᱟᱝ ᱥᱚᱱᱚᱛ ᱧᱩᱛᱩᱢᱮ ᱦᱚᱦᱚ ᱚᱪᱚ ᱟᱠᱟᱫᱟ᱾ ᱥᱮᱨᱢᱟ ᱜᱚᱰᱮᱛ ᱠᱚ, ᱥᱮᱨᱢᱟ ᱫᱩᱛ ᱠᱚ ᱡᱟᱣᱜᱮ ᱩᱱᱤᱭᱟᱜ ᱧᱩᱛᱩᱢ ᱠᱚ ᱨᱚᱲᱟ, ᱟᱨ ᱠᱚ ᱩᱱᱤᱭᱟᱜ ᱧᱩᱛᱩᱢ ᱨᱚᱲ ᱞᱟᱦᱟᱨᱮ ᱢᱮᱱᱟᱠᱚ, ᱥᱚᱱᱚᱛ, ᱥᱚᱱᱚᱛ, ᱥᱚᱱᱚᱛ ᱜᱮᱭᱟᱭ ᱚᱠᱚᱭ ᱫᱚ᱾ ᱭᱟᱥᱟᱭᱟ ᱠᱚ ᱨᱮᱭᱟᱜ, ᱱᱟᱵᱤ ᱠᱚ ᱨᱮᱭᱟᱜ ᱯᱩᱛᱷᱤ, ᱚᱱᱟ 6 ᱦᱟᱹᱴᱤᱧ ᱨᱮᱭᱟᱜ 3 ᱠᱟᱹᱞᱤ ᱨᱮ ᱱᱚᱝᱠᱟ ᱚᱞ ᱠᱟᱱᱟ᱾ ᱭᱟᱥᱟᱭᱟ ᱠᱚ ᱨᱮᱭᱟᱜ ᱯᱩᱛᱷᱤ 6 ᱦᱟᱹᱴᱤᱧ ᱨᱮᱭᱟᱜ 3 ᱠᱟᱹᱞᱤ ᱨᱮ ᱱᱚᱝᱠᱟ ᱚᱞ ᱠᱟᱱᱟ, ᱟᱨ ᱩᱱᱠᱩ ᱫᱚ ᱦᱚᱯᱚᱦᱚ ᱠᱟᱛᱮ ᱠᱚ ᱢᱮᱱ ᱠᱮᱫᱟ, "ᱥᱚᱱᱚᱛ, ᱥᱚᱱᱚᱛ, ᱥᱚᱱᱚᱛ ᱜᱮᱭᱟᱭ ᱯᱷᱟᱹᱫ ᱠᱚᱨᱮᱱ ᱯᱨᱚᱵᱷᱩ ᱫᱚ᱾ ᱜᱚᱴᱟ ᱫᱷᱟᱹᱨᱛᱤ ᱩᱱᱤᱭᱟᱜ ᱴᱷᱚᱱᱚᱠ ᱛᱮ ᱯᱮᱨᱮᱡ ᱜᱮᱭᱟ᱾" ᱜᱚᱴᱟ ᱫᱷᱟᱹᱨᱛᱤ ᱩᱱᱤᱭᱟᱜ ᱴᱷᱚᱱᱚᱠ ᱛᱮ ᱯᱮᱨᱮᱡ ᱜᱮᱭᱟ᱾ ᱡᱚᱦᱚᱱ ᱥᱚᱫᱚᱨ ᱨᱮᱵᱚᱱ ᱯᱟᱲᱦᱟᱣ ᱞᱮᱠᱷᱟᱡ, ᱡᱚᱦᱚᱱ ᱥᱚᱫᱚᱨ 4ᱟᱜ ᱦᱟᱹᱴᱤᱧ ᱨᱮᱭᱟᱜ 8 ᱠᱟᱹᱞᱤ ᱨᱮ, 4ᱟᱜ ᱦᱟᱹᱴᱤᱧ ᱨᱮᱭᱟᱜ 8 ᱠᱟᱹᱞᱤ ᱨᱮ ᱱᱚᱰᱮ ᱚᱞ ᱠᱟᱱᱟ, ᱟᱨ ᱩᱱᱠᱩ ᱯᱩᱱᱭᱟ ᱡᱤᱣᱤ ᱟᱱ ᱠᱚᱫᱚ ᱦᱚᱲᱚ ᱦᱚᱲᱚ ᱛᱩᱛᱩᱨ ᱜᱚᱴᱮᱡ ᱠᱚ ᱯᱷᱟᱹᱠᱲᱟᱹᱜ ᱟᱱᱟᱜ ᱟᱨ ᱵᱮᱲᱦᱟᱭ ᱟᱨ ᱵᱷᱤᱛᱨᱤ ᱢᱮᱫ ᱠᱚᱛᱮ ᱠᱚ ᱯᱮᱨᱮᱡ ᱜᱮᱭᱟ᱾ ᱟᱨ ᱥᱤᱸᱜᱤ ᱥᱤᱧ ᱥᱤᱸᱜᱤ ᱧᱤᱫᱟᱹ ᱵᱟᱠᱚ ᱛᱷᱤᱨᱚᱜ ᱠᱟᱱᱟ᱾ ᱱᱚᱝᱠᱟ ᱢᱮᱢᱮᱱ ᱫᱚ ᱥᱚᱱᱚᱛ, ᱥᱚᱱᱚᱛ, ᱥᱚᱱᱚᱛ ᱜᱮ ᱯᱨᱚᱵᱷᱩ ᱤᱥᱥᱚᱨ, ᱥᱟᱱᱟᱢ ᱫᱟᱲᱮᱭᱤᱡ, ᱛᱟᱦᱮᱸ ᱠᱟᱱᱤᱡ ᱟᱨ ᱢᱮᱱᱟᱭᱤᱡ ᱟᱨ ᱦᱤᱡᱩᱜᱤᱡ᱾ ᱥᱚᱱᱚᱛ ᱜᱮᱛᱮ, ᱤᱥᱥᱚᱨ ᱫᱚ ᱥᱚᱱᱚᱛ ᱜᱮᱛᱮ, ᱩᱱᱤ ᱤᱥᱥᱚᱨ ᱫᱚᱭ ᱟᱵᱚᱣᱟᱜ ᱫᱩᱞᱟᱹᱲ ᱧᱟᱢ ᱞᱮᱫ ᱜᱮᱭᱟ᱾ ᱢᱮᱛᱟᱜ ᱢᱮ, ᱟᱵᱚ ᱫᱚ ᱪᱮᱫ ᱫᱩᱞᱟᱹᱲ ᱩᱱᱤ ᱵᱚᱱ ᱮᱢ ᱫᱟᱲᱮᱣᱟᱭᱟ? ᱢᱮᱱᱠᱷᱟᱱ ᱟᱵᱚ ᱫᱚ ᱫᱩᱞᱟᱹᱲ ᱦᱩᱭᱩᱜ ᱛᱟᱵᱚᱱᱟ᱾ ᱮᱱᱛᱮ ᱩᱱᱤ ᱫᱚ ᱥᱚᱱᱚᱛ ᱜᱮᱭᱟ, ᱩᱱᱤ ᱫᱚ ᱥᱚᱱᱚᱛ ᱜᱮᱭᱟ᱾ ᱥᱚᱱᱚᱛ ᱜᱮᱛᱮ ᱟᱵᱚᱣᱟᱜ ᱫᱩᱞᱟᱹᱲ ᱧᱟᱢ ᱞᱮᱠ ᱠᱟᱱᱟᱭ ᱩᱱᱤ, ᱟᱵᱚᱣᱟᱜ ᱫᱩᱞᱟᱹᱲ ᱧᱟᱢ ᱞᱮᱠ ᱠᱟᱱᱟᱭ᱾ ᱟᱵᱚ ᱫᱚ ᱵᱮᱯᱟᱹᱲᱤᱡ ᱚᱱᱠᱟᱱ ᱢᱟᱱᱣᱟ ᱠᱟᱱᱟ ᱵᱚᱱ, ᱠᱟᱹᱭ ᱜᱷᱟᱹᱴ ᱨᱮ ᱢᱮᱱᱟᱜ ᱵᱚᱱᱟ, ᱢᱮᱱᱠᱷᱟᱱ ᱮᱱ ᱨᱮᱦᱚᱸ ᱤᱥᱥᱚᱨ ᱫᱚ ᱟᱵᱚᱭ ᱵᱟᱪᱷᱟᱣ ᱠᱟᱜ ᱵᱚᱱᱟ᱾ ᱟᱵᱚ ᱥᱮᱫ ᱠᱚᱭᱚᱜ ᱠᱟᱛᱮ, ᱠᱚᱭᱚᱜ ᱦᱚᱨ ᱨᱮ ᱢᱮᱱᱟᱭᱟ ᱡᱮ ᱚᱠᱚᱭᱴᱟᱜ ᱛᱤᱦᱤᱧ ᱤᱧ ᱴᱷᱮᱡ ᱦᱤᱡᱩᱜᱼᱟ ᱟᱨ ᱤᱧ ᱠᱚ ᱚᱬᱦᱮ ᱠᱚ ᱤᱢᱟᱹᱧᱟ, ᱤᱧ ᱞᱟᱹᱜᱤᱫ ᱛᱮ ᱟᱭᱟᱜ ᱡᱤᱭᱚᱱᱮ ᱮᱢᱚᱜᱼᱟ, ᱚᱱᱟ ᱟᱸᱥ ᱨᱮ ᱤᱥᱚᱨ ᱫᱚ ᱢᱮᱱᱟᱭᱟ᱾ ᱥᱚᱱᱚᱛ ᱜᱮᱛᱮ ᱩᱱᱤ ᱤᱥᱚᱨ ᱫᱚᱭ ᱟᱵᱚᱣᱟᱜ ᱫᱩᱞᱟᱹᱲ ᱧᱟᱢ ᱞᱮᱠ ᱜᱮᱭᱟ, ᱟᱵᱚᱣᱟᱜ ᱵᱷᱚᱠᱛᱤ ᱧᱟᱢ ᱞᱮᱠ ᱜᱮᱭᱟ, ᱟᱵᱚᱣᱟᱜ ᱰᱤᱵᱳᱥᱚᱱ ᱧᱟᱢ ᱞᱮᱠ ᱜᱮᱭᱟ᱾ ᱟᱫᱚᱢ ᱟᱭᱢᱟ ᱡᱤᱱᱤᱥ ᱞᱟᱹᱜᱤᱫ ᱛᱮ ᱟᱵᱚᱣᱟᱜ ᱰᱤᱵᱳᱥᱚᱱ ᱛᱟᱦᱮᱱ ᱠᱟᱱᱟ, ᱟᱵᱚᱣᱟᱜ ᱵᱷᱚᱠᱛᱤ ᱛᱟᱦᱮᱱ ᱠᱟᱱᱟ, ᱢᱮᱱᱠᱷᱟᱱ ᱤᱥᱚᱨ ᱞᱟᱹᱜᱤᱫ ᱛᱮ ᱰᱤᱵᱳᱥᱚᱱ ᱟᱹᱰᱤ ᱡᱟᱹᱨᱩᱲ ᱜᱮᱭᱟ, ᱵᱷᱚᱠᱛᱤ ᱧᱟᱢ ᱞᱮᱠ ᱜᱮᱭᱟ᱾ ᱮᱠᱮᱱ ᱤᱱᱟᱹ ᱢᱚᱛᱚ ᱵᱟᱝ, ᱩᱱᱤ ᱫᱚ ᱥᱚᱱᱚᱛ ᱜᱮᱛᱮ ᱚᱬᱦᱮ ᱧᱟᱢ ᱞᱮᱠ ᱜᱮᱭᱟ᱾ ᱚᱱᱟ ᱤᱭᱟᱹᱛᱮ ᱠᱚᱭ ᱡᱚᱝ ᱫᱚ ᱤᱥᱚᱨ ᱢᱟᱱᱚᱛᱟᱭ ᱵᱟᱵᱚᱫ ᱨᱮ ᱠᱟᱱᱟ᱾ ᱤᱥᱚᱨ ᱢᱟᱱᱚᱛᱟᱭ ᱦᱩᱭᱩᱜᱼᱟ, ᱮᱱᱛᱮ ᱩᱱᱤ ᱫᱚ ᱥᱚᱱᱚᱛ ᱜᱮᱭᱟ᱾ ᱚᱱᱟ ᱤᱭᱟᱹᱛᱮ ᱱᱚᱰᱮ ᱢᱮᱱᱫᱟᱭ, ᱟᱢᱟᱜ ᱧᱩᱛᱩᱢ ᱥᱚᱱᱚᱛᱚᱜ ᱢᱟ᱾ ᱪᱮᱫ ᱠᱟᱱᱟ ᱱᱚᱣᱟ ᱨᱮᱭᱟᱜ ᱵᱮᱠᱠᱷᱟ? ᱡᱩᱫᱤ ᱵᱚᱱ ᱟᱹᱰᱤ ᱠᱷᱟᱸᱫᱽᱨᱤᱝ ᱛᱮᱵᱚᱱ ᱦᱩᱫᱤᱥ ᱞᱮᱠᱷᱟᱡ, ᱛᱤᱨᱮᱵᱚᱱ ᱢᱮᱱᱫᱟ, ᱟᱢᱟᱜ ᱧᱩᱛᱩᱢ ᱥᱚᱱᱚᱛᱚᱜ ᱢᱟ, ᱩᱱᱤᱭᱟᱜ ᱧᱩᱛᱩᱢ ᱥᱚᱱᱚᱛᱚᱜ ᱫᱚ ᱪᱤᱠᱟᱛᱮ ᱦᱩᱭ ᱫᱟᱲᱮᱭᱟᱜᱼᱟ? ᱮᱱᱛᱮ ᱚᱱᱟ ᱨᱮᱭᱟᱜ ᱢᱟᱱᱮ ᱫᱚ ᱠᱟᱱᱟ ᱡᱮ ᱤᱥᱚᱨᱮ ᱞᱟᱹᱭ ᱟᱵᱚᱱ ᱠᱟᱱᱟ ᱡᱮ ᱩᱱᱤᱭᱟᱜ ᱧᱩᱛᱩᱢ ᱨᱮᱫᱚ ᱤᱥᱚᱨᱟᱜ ᱠᱮᱨᱮᱠᱴᱟᱨ ᱦᱮᱱᱟᱜᱼᱟ, ᱤᱥᱚᱨᱟᱜ ᱜᱩᱱ ᱢᱮᱱᱟᱜ ᱛᱟᱭᱟ᱾ ᱤᱥᱚᱨᱟᱜ ᱜᱩᱱ ᱵᱟᱵᱚᱫ ᱛᱮ ᱱᱚᱰᱮ ᱜᱟᱞᱢᱟᱨᱟᱜ ᱠᱟᱱᱟ᱾ ᱤᱥᱚᱨᱟᱜ ᱜᱩᱱ ᱵᱟᱵᱚᱫ ᱛᱮ ᱚᱱᱟ ᱠᱚᱭ ᱡᱚᱝ ᱨᱮ ᱛᱤᱨᱮᱵᱚᱱ ᱢᱮᱱᱫᱟ, ᱟᱢᱟᱜ ᱧᱩᱛᱩᱢ ᱥᱚᱱᱚᱛᱚᱜ ᱢᱟ, ᱢᱚᱛᱞᱚᱵ ᱪᱮᱫ ᱵᱚᱱ ᱢᱮᱱᱫᱟ? ᱡᱮ ᱤᱥᱚᱨᱟᱜ ᱫᱚ ᱚᱱᱟ ᱫᱚ ᱜᱩᱱ ᱠᱟᱱ ᱛᱟᱭᱟ, ᱤᱥᱚᱨᱟᱜ ᱚᱱᱟ ᱫᱚ ᱠᱮᱨᱮᱠᱴᱟᱨ ᱠᱟᱱ ᱛᱟᱭᱟ᱾ ᱚᱠᱟ ᱠᱚ ᱧᱩᱛᱩᱢ ᱤᱥᱚᱨᱟᱜ ᱠᱟᱛᱷᱟ, ᱢᱮᱛᱟᱜ ᱢᱮ, ᱵᱟᱭᱵᱮᱞ ᱨᱮ ᱥᱚᱫᱚᱨ ᱟᱠᱟᱱᱟ, ᱚᱱᱟ ᱠᱚᱫᱚ ᱤᱥᱚᱨᱟᱜ ᱠᱮᱨᱮᱠᱴᱟᱨ ᱥᱚᱫᱚᱨ ᱟᱠᱟᱱᱟ᱾ ᱛᱤᱱᱟᱹᱜ ᱧᱩᱛᱩᱢ ᱛᱟᱦᱮᱸ ᱠᱟᱱᱟ ᱤᱥᱚᱨᱟᱜ? ᱢᱟᱨᱮ ᱱᱤᱭᱚᱢ ᱨᱮᱵᱚᱱ ᱯᱟᱲᱦᱟᱣ ᱞᱮᱠᱷᱟᱡ ᱟᱭᱢᱟ ᱚᱱᱠᱟᱱᱟᱜ ᱧᱩᱛᱩᱢ, ᱤᱥᱚᱨᱟᱜ ᱧᱩᱛᱩᱢ, ᱢᱮᱛᱟᱜ ᱢᱮ, ᱩᱱᱤᱭᱟᱜ ᱚᱠᱟᱴᱟᱜ ᱠᱮᱨᱮᱠᱴᱟᱨ ᱠᱟᱱᱟ, ᱩᱱᱤᱭᱟᱜ ᱚᱠᱟᱴᱟᱜ ᱜᱩᱱ ᱠᱟᱱ ᱛᱟᱭᱟ, ᱚᱱᱟ ᱜᱩᱱ ᱞᱮᱠᱟᱛᱮ ᱡᱩᱫᱟᱹ ᱡᱩᱫᱟᱹ ᱧᱩᱛᱩᱢ ᱛᱟᱦᱮᱸ ᱠᱟᱱᱟ᱾ ᱪᱟᱞᱟᱣᱮᱱ ᱫᱚᱢ ᱛᱷᱚᱲᱟ ᱜᱟᱱ ᱵᱚᱱ ᱧᱮᱞ ᱞᱮᱫᱟ᱾ ᱮᱠᱮᱱ ᱢᱤᱫ ᱞᱮᱠᱟᱛᱮ ᱟᱵᱚ ᱫᱚ ᱩᱱᱤ ᱵᱚᱱ ᱵᱟᱰᱟᱭ ᱫᱟᱲᱮᱭᱟᱜᱼᱟ᱾ ᱤᱥᱚᱨ ᱵᱟᱰᱟᱭ ᱞᱟᱹᱜᱤᱫ ᱫᱚ ᱮᱠᱮᱱ ᱢᱤᱫᱴᱮᱡ ᱫᱷᱟᱨᱟ ᱦᱮᱱᱟᱜᱼᱟ, ᱟᱨ ᱚᱱᱟ ᱫᱷᱟᱨᱟ ᱫᱚ ᱤᱥᱚᱨ ᱫᱚ ᱥᱚᱫᱚᱨ ᱟᱠᱟᱫᱟᱭ, ᱵᱟᱭ ᱩᱠᱩ ᱟᱠᱟᱫᱟ᱾ ᱩᱱᱤ ᱫᱚ ᱚᱱᱟ ᱠᱟᱛᱷᱟ ᱫᱚ ᱵᱟᱰᱟᱭ ᱦᱚᱪᱚ ᱟᱠᱟᱫ ᱵᱚᱱᱟ᱾ ᱩᱱᱤᱭᱟᱜ ᱧᱩᱛᱩᱢ ᱟᱵᱚ ᱞᱟᱹᱭ ᱟᱵᱚᱱ ᱠᱟᱱᱟᱭ ᱡᱮ ᱚᱠᱚᱭ ᱠᱟᱱᱟᱭ ᱢᱮᱱᱛᱮ᱾ ᱟᱨ ᱥᱚᱢᱚᱭ ᱠᱚᱢ ᱜᱮᱛᱮ ᱟᱹᱰᱤ ᱵᱤᱥᱛᱟᱨ ᱛᱮ ᱤᱥᱥᱚᱨᱟᱜ ᱧᱩᱛᱩᱢ ᱵᱟᱵᱚᱫ ᱛᱮ ᱵᱟᱵᱚᱱ ᱜᱟᱞᱢᱟᱨᱟᱣ ᱫᱟᱲᱮᱭᱟᱜᱼᱟ ᱛᱤᱦᱤᱧ, ᱢᱮᱱᱠᱷᱟᱱ ᱛᱷᱚᱲᱟ ᱜᱟᱱ ᱵᱚᱱ ᱦᱩᱫᱤᱥᱟ, ᱛᱷᱚᱲᱟ ᱜᱟᱱ ᱵᱚᱱ ᱛᱟᱭᱚᱢ ᱥᱮᱫ ᱵᱚᱱ ᱪᱟᱞᱟᱜᱼᱟ, ᱚᱠᱟᱴᱟᱜ ᱢᱟᱨᱮ ᱱᱤᱭᱚᱢ ᱨᱮ ᱠᱟᱛᱷᱟ ᱛᱤᱨᱮ ᱤᱥᱥᱚᱨ ᱵᱟᱵᱚᱫ ᱛᱮ ᱜᱟᱞᱢᱟᱨᱟᱣ ᱦᱩᱭᱩᱜ ᱠᱟᱱᱟ, ᱚᱱᱟ ᱵᱟᱵᱚᱫ ᱛᱮᱵᱚᱱ ᱟᱸᱡᱚᱢᱟ᱾ ᱟᱨ ᱢᱟᱨᱮ ᱱᱤᱭᱚᱢ ᱨᱮᱱ ᱦᱚᱲ ᱠᱚᱫᱚ ᱡᱟᱹᱥᱛᱤ ᱛᱮ ᱤᱥᱥᱚᱨ ᱫᱚ ᱡᱮᱦᱳᱣᱟ ᱧᱩᱛᱩᱢ ᱛᱮᱠᱚ ᱵᱟᱰᱟᱭ ᱟᱠᱟᱫᱟ, ᱥᱮ ᱤᱥᱥᱚᱨ ᱫᱚ ᱟᱭᱟᱜ ᱧᱩᱛᱩᱢ ᱡᱮᱦᱳᱣᱟ ᱢᱮᱱᱛᱮ, ᱭᱮᱦᱳᱣᱟ ᱢᱮᱱᱛᱮ ᱡᱟᱣᱜᱮ ᱥᱚᱫᱚᱨ ᱞᱮᱫᱟᱭ᱾ ᱟᱨ ᱱᱚᱣᱟ ᱡᱮᱦᱳᱣᱟ ᱧᱩᱛᱩᱢ, ᱭᱮᱦᱳᱣᱟ ᱧᱩᱛᱩᱢ ᱛᱮᱜᱮ ᱤᱥᱥᱚᱨ ᱫᱚᱭ ᱢᱚᱥᱮ ᱥᱟᱢᱟᱝ ᱨᱮ ᱥᱤᱱᱟᱹᱭ ᱵᱩᱨᱩ ᱴᱷᱮᱡ ᱢᱚᱥᱮ ᱥᱟᱢᱟᱝ ᱨᱮ ᱟᱭᱟᱜ ᱧᱩᱛᱩᱢ ᱤᱥᱥᱚᱨ ᱫᱚ ᱥᱚᱫᱚᱨ ᱞᱮᱫᱟᱭ᱾ ᱮᱠᱥᱚᱰᱚᱥ, ᱚᱱᱟ ᱛᱮᱥᱟᱨ ᱦᱟᱹᱴᱤᱧ ᱨᱮᱭᱟᱜ 14 ᱠᱟᱹᱞᱤ ᱵᱚᱱ ᱯᱟᱲᱦᱟᱣ ᱞᱮᱠᱷᱟᱡ, ᱚᱸᱰᱮ ᱟᱹᱰᱤ ᱥᱟᱯᱷᱟ ᱥᱟᱹᱯᱷᱤ ᱞᱮᱠᱟᱛᱮ ᱤᱥᱥᱚᱨ ᱢᱚᱥᱮ ᱥᱟᱶᱛᱮ ᱟᱢᱱᱮ ᱥᱟᱢᱱᱮ ᱜᱟᱞᱢᱟᱨᱟᱣ ᱞᱮᱫᱟᱭ᱾ ᱟᱨ ᱪᱮᱫ ᱢᱮᱱ ᱞᱮᱫᱟᱭ? ᱮᱠᱥᱚᱰᱚᱥ ᱛᱮᱥᱟᱨ ᱦᱟᱹᱴᱤᱧ, ᱚᱱᱟ 14 ᱠᱟᱹᱞᱤ ᱨᱮ᱾ ᱠᱷᱟᱱ ᱜᱮ ᱤᱥᱥᱚᱨ ᱫᱚ ᱢᱚᱥᱮᱭᱮ ᱢᱮᱛᱟ ᱫᱮᱭᱟ, "ᱤᱧ ᱠᱟᱹᱱᱟᱹᱧ ᱚᱱᱮ ᱤᱧ ᱠᱟᱱ ᱜᱤᱭᱟᱹᱧ᱾" ᱤᱥᱥᱚᱨ ᱫᱚ ᱢᱚᱥᱮᱭᱮ ᱢᱮᱛᱟ ᱫᱮᱭᱟ, "ᱤᱧ ᱠᱟᱹᱱᱟᱹᱧ ᱚᱱᱮ ᱤᱧ ᱠᱟᱱ ᱜᱤᱭᱟᱹᱧ᱾" ᱟᱨᱮ ᱢᱮᱱ ᱠᱮᱫᱟ, "ᱱᱚᱝᱠᱟ ᱤᱥᱨᱟᱭᱮᱞ ᱦᱚᱯᱚᱱ ᱠᱚ ᱫᱚᱢ ᱢᱮᱛᱟ ᱠᱚᱣᱟ, ᱤᱧ ᱠᱟᱹᱱᱟᱹᱧ ᱜᱮ ᱟᱯᱮ ᱴᱷᱮᱱᱮ ᱠᱩᱞ ᱟᱠᱟᱫᱤᱧᱟ᱾" ᱡᱩᱫᱤ ᱩᱱ ᱡᱚᱠᱷᱮᱡ ᱨᱮᱭᱟᱜ ᱵᱷᱟᱥᱟ ᱚᱠᱟᱴᱟᱜ ᱦᱤᱵᱨᱩ ᱵᱷᱟᱥᱟ ᱛᱟᱦᱮᱸ ᱠᱟᱱᱟ, ᱤᱵᱨᱟᱱᱤ ᱵᱷᱟᱥᱟ ᱚᱠᱟᱴᱟᱜ ᱛᱟᱦᱮᱸ ᱠᱟᱱᱟ, ᱦᱤᱵᱨᱩ ᱵᱷᱟᱥᱟ ᱨᱮ ᱡᱩᱫᱤ ᱵᱚᱱ ᱧᱮᱞ ᱞᱮᱠᱷᱟᱡ, ᱤᱧ ᱠᱟᱹᱱᱟᱹᱧ ᱨᱮᱭᱟᱜ ᱢᱟᱱᱮ ᱫᱚ ᱚᱠᱟᱴᱟᱜ ᱦᱩᱭᱩᱜ ᱠᱟᱱᱟ, ᱚᱱᱟ ᱫᱚᱠᱚ ᱢᱮᱛᱟᱜᱼᱟ ᱭᱟᱦᱣᱮ, ᱡᱮᱦᱳᱣᱟ, ᱭᱟᱦᱣᱮ᱾ ᱟᱹᱰᱤ ᱥᱚᱱᱛᱚᱨ ᱥᱟᱞᱟᱜ, ᱟᱹᱰᱤ ᱫᱷᱮᱭᱟᱱ ᱥᱟᱞᱟᱜ ᱱᱚᱣᱟ ᱧᱩᱛᱩᱢ ᱫᱚᱠᱚ ᱦᱟᱛᱟᱣᱮᱫ ᱠᱟᱱ ᱛᱟᱦᱮᱸ ᱠᱟᱱᱟ᱾ ᱚᱠᱟᱴᱟᱜ ᱟᱵᱚᱣᱟᱜ ᱡᱤᱵᱽ ᱢᱮᱱᱟᱜᱼᱟ, ᱮᱞᱟᱝ ᱦᱮᱱᱟᱜᱼᱟ, ᱚᱱᱟ ᱮᱞᱟᱝ ᱫᱚ ᱚᱠᱟ ᱴᱷᱮᱡ ᱦᱚᱸ ᱵᱟᱝ ᱡᱚᱴᱮᱫᱚᱜᱼᱟ᱾ ᱛᱤᱨᱮᱵᱚᱱ ᱢᱮᱱ ᱞᱮᱠᱷᱟᱡ ᱭᱟᱦᱣᱮ, ᱡᱮᱦᱳᱣᱟ ᱠᱟᱱᱟ᱾ ᱟᱹᱰᱤ ᱥᱚᱱᱛᱚᱨ ᱥᱟᱞᱟᱜ ᱠᱚ ᱦᱟᱛᱟᱣᱮᱫ ᱠᱟᱱ ᱛᱟᱦᱮᱱᱟ᱾ ᱟᱨ ᱚᱱᱟ ᱨᱮᱭᱟᱜ ᱢᱟᱱᱮ, ᱤᱧ ᱠᱟᱹᱱᱟᱹᱧ, ᱚᱠᱟᱴᱟᱜ ᱢᱮᱱᱫᱟᱭ ᱤᱥᱥᱚᱨ ᱢᱚᱥᱮ ᱴᱷᱮᱡ, ᱢᱚᱥᱮᱭᱮ ᱢᱮᱛᱟ ᱫᱮᱭᱟ, ᱤᱧ ᱠᱟᱹᱱᱟᱹᱧ ᱜᱮ ᱠᱩᱞ ᱟᱠᱟᱫᱤᱧᱟ, ᱚᱱᱟ ᱢᱮᱛᱟ ᱠᱚᱢ ᱤᱥᱨᱟᱭᱮᱞ ᱨᱮᱱ ᱦᱚᱯᱚᱱ ᱠᱚ᱾ ᱚᱱᱟ ᱫᱚ ᱡᱮᱦᱳᱣᱟ, ᱚᱱᱟ ᱨᱮᱭᱟᱜ ᱢᱟᱱᱮ ᱫᱚ ᱠᱟᱱᱟ᱾ ᱩᱱᱤ ᱤᱥᱥᱚᱨ ᱫᱚ ᱢᱤᱫ ᱜᱮᱭᱟ, ᱚᱠᱚᱭ ᱫᱚ ᱡᱚᱛᱚ ᱠᱷᱚᱱ ᱪᱚᱴ ᱨᱮ ᱢᱮᱱᱟᱭᱟ᱾ ᱮᱠᱮᱱ ᱪᱚᱴ ᱨᱮ ᱢᱚᱛᱚ ᱫᱚ ᱵᱟᱝ, ᱢᱮᱱᱠᱷᱟᱱ ᱩᱱᱤᱭᱟᱜ ᱯᱟᱨᱯᱟᱥ, ᱩᱱᱤᱭᱟᱜ ᱚᱠᱟᱴᱟᱜ ᱩᱫᱽᱫᱮᱥᱥᱚ, ᱩᱱᱤᱭᱟᱜ ᱚᱠᱟᱴᱟᱜ ᱢᱮᱱ ᱡᱚᱝ ᱠᱟᱱ ᱛᱟᱭᱟ, ᱚᱱᱟ ᱦᱚᱸ ᱟᱹᱰᱤ ᱥᱚᱨᱚᱥ ᱜᱮᱭᱟ ᱟᱨ ᱥᱩᱯᱨᱤᱢ ᱜᱮᱛᱟᱭᱟ᱾ ᱢᱮᱛᱟᱜ ᱢᱮ, ᱡᱚᱛᱚ ᱠᱷᱚᱡ ᱪᱮᱛᱟᱱ ᱨᱮ ᱢᱮᱱᱟᱜᱼᱟ, ᱡᱚᱛᱚ ᱠᱷᱚᱡ ᱫᱟᱢᱟᱱᱟᱜ ᱠᱟᱱᱟ, ᱟᱨ ᱩᱱᱤ ᱫᱚ ᱚᱠᱟᱴᱟᱜ ᱢᱮᱱ ᱡᱚᱝ ᱮ ᱢᱮᱱᱫᱟ, ᱚᱱᱟ ᱫᱚ ᱡᱚᱛᱚᱣᱟᱜ ᱥᱚᱫᱚᱨ ᱠᱟᱫᱟ᱾ ᱟᱨ ᱚᱱᱟ ᱫᱚ ᱩᱱᱤᱭᱟᱜ ᱧᱩᱛᱩᱢ ᱨᱮᱜᱮ ᱵᱟᱰᱟᱭ ᱧᱟᱢᱚᱜ ᱠᱟᱱᱟ᱾ ᱤᱥᱚᱨ ᱫᱚᱭ ᱟᱭᱢᱟ ᱧᱩᱛᱩᱢ ᱛᱮ ᱟᱵᱚᱭ ᱵᱟᱰᱟᱭ ᱦᱚᱪᱚ ᱟᱠᱟᱫ ᱵᱚᱱᱟ᱾ ᱢᱮᱱᱠᱷᱟᱱ ᱚᱱᱟ ᱠᱚ ᱧᱩᱛᱩᱢ ᱨᱮ ᱚᱠᱟᱴᱟᱜ ᱡᱚᱛᱚ ᱠᱷᱚᱱ ᱥᱚᱨᱚᱥ ᱧᱩᱛᱩᱢ ᱫᱚ ᱠᱟᱱᱟ, ᱚᱱᱟ ᱫᱚ ᱡᱤᱥᱩ ᱢᱟᱹᱥᱤᱭᱟᱜ ᱧᱩᱛᱩᱢ ᱠᱟᱱᱟ᱾ ᱡᱤᱥᱩ ᱢᱟᱹᱥᱤᱭᱟᱜ ᱧᱩᱛᱩᱢ ᱨᱮᱦᱚᱸ ᱵᱚᱱ ᱵᱟᱰᱟᱭ ᱧᱟᱢ ᱫᱟᱲᱮᱭᱟᱜᱼᱟ ᱡᱮ ᱩᱱᱤᱭᱟᱜ ᱧᱩᱛᱩᱢ ᱨᱮ ᱚᱠᱟᱴᱟᱜ ᱩᱱᱤᱭᱟᱜ ᱯᱟᱨᱯᱟᱥ ᱠᱟᱱ ᱛᱟᱭᱟ, ᱚᱠᱟᱴᱟᱜ ᱩᱱᱤᱭᱟᱜ ᱩᱫᱽᱫᱮᱥᱥᱚ ᱠᱟᱱ ᱛᱟᱭᱟ, ᱚᱱᱟ ᱟᱵᱚᱭ ᱞᱟᱹᱭ ᱟᱠᱟᱫ ᱵᱚᱱᱟ᱾ ᱡᱤᱥᱩ ᱢᱟᱹᱥᱤ ᱚᱠᱚᱭ ᱠᱟᱱᱟᱭ? ᱡᱤᱥᱩ ᱢᱟᱹᱥᱤ ᱚᱱᱮ ᱚᱠᱚᱭ ᱫᱚ ᱥᱤᱥᱤᱨᱡᱟᱹᱣᱤᱡ ᱤᱥᱥᱚᱨ ᱠᱟᱱᱟᱭ᱾ ᱥᱤᱥᱤᱨᱡᱟᱹᱣᱤᱡ ᱤᱥᱥᱚᱨ ᱠᱟᱱᱟᱭ, ᱚᱠᱚᱭ ᱦᱚᱲᱢᱚ ᱨᱮ ᱱᱚᱣᱟ ᱫᱷᱟᱹᱨᱛᱤ ᱛᱮᱭᱮ ᱡᱟᱱᱟᱢ ᱮᱱᱟᱭ, ᱢᱮᱛᱟᱜ ᱢᱮ ᱦᱮᱡ ᱮᱱᱟᱭ ᱛᱮᱦᱮᱧ ᱠᱷᱚᱱ 2000 ᱵᱚᱪᱷᱚᱨ ᱞᱟᱦᱟ᱾ ᱟᱨ ᱦᱮᱡ ᱠᱟᱛᱮ ᱟᱵᱚ ᱠᱟᱹᱭᱟᱱ ᱠᱚ ᱦᱚᱲ ᱠᱚ ᱞᱟᱹᱜᱤᱫ, ᱟᱵᱚ ᱠᱟᱹᱭᱟᱱ ᱦᱚᱲ ᱠᱚ ᱞᱟᱹᱜᱤᱫ ᱠᱨᱩᱥ ᱨᱮᱭᱮ ᱜᱚᱡ ᱦᱚᱪᱚᱭᱮᱱᱟᱭ, ᱫᱟᱲᱮ ᱦᱚᱪᱚᱭᱮᱱᱟᱭ᱾ ᱩᱱᱤᱭᱟᱜ ᱧᱩᱛᱩᱢ ᱛᱮ ᱥᱚᱫᱚᱨᱚᱜ ᱠᱟᱱᱟ᱾ ᱩᱱᱤᱭᱟᱜ ᱧᱩᱛᱩᱢᱮ ᱥᱚᱫᱚᱨ ᱠᱮᱫᱟᱭ, ᱧᱩᱛᱩᱢ ᱛᱮ ᱱᱚᱣᱟ ᱥᱚᱫᱚᱨ ᱠᱮᱫᱟᱭ ᱡᱮ ᱩᱱᱤ ᱫᱚ ᱚᱠᱚᱭ ᱠᱟᱱᱟᱭ ᱟᱨ ᱟᱡ ᱨᱮᱱ ᱦᱚᱲ ᱠᱚ ᱞᱟᱹᱜᱤᱫ ᱪᱮᱫ ᱪᱤᱠᱟᱣ ᱠᱮᱫᱟᱭ, ᱪᱮᱫ ᱪᱮᱫ ᱠᱚ ᱪᱤᱠᱟᱣ ᱠᱟᱫᱟᱭ᱾ ᱟᱨ ᱚᱱᱟᱛᱮ ᱵᱟᱰᱟᱭ ᱧᱟᱢᱚᱜ ᱠᱟᱱᱟ ᱡᱮ ᱩᱱᱤᱭᱟᱜ ᱧᱩᱛᱩᱢ ᱨᱮᱫᱚ ᱯᱟᱨᱯᱟᱥ ᱦᱮᱱᱟᱜᱼᱟ᱾ ᱩᱱᱤᱭᱟᱜ ᱧᱩᱛᱩᱢ ᱨᱮ ᱱᱚᱣᱟ ᱥᱚᱫᱚᱨᱚᱜ ᱠᱟᱱᱟ ᱡᱮ ᱩᱱᱤ ᱫᱚ ᱪᱮᱫ ᱠᱟᱹᱢᱤ ᱞᱟᱹᱜᱤᱫ ᱱᱚᱣᱟ ᱫᱷᱟᱹᱨᱛᱤ ᱛᱮᱭᱮ ᱦᱮᱡ ᱞᱮᱱᱟ᱾ ᱮᱠᱮᱱ ᱤᱱᱟᱹ ᱢᱚᱛᱚ ᱫᱚ ᱵᱟᱝ, ᱛᱤᱨᱮᱵᱚᱱ ᱢᱮᱱᱫᱟ ᱟᱢᱟᱜ ᱧᱩᱛᱩᱢ ᱥᱚᱱᱚᱛᱚᱜ ᱢᱟ, ᱚᱱᱟᱨᱮ ᱟᱨ ᱢᱤᱫᱴᱮᱡ ᱡᱤᱱᱤᱥ ᱵᱚᱱ ᱵᱟᱰᱟᱭ ᱫᱟᱲᱮᱭᱟᱜᱼᱟ, ᱚᱱᱟ ᱫᱚ ᱠᱟᱱᱟ ᱜᱚᱴᱟ᱾ ᱱᱚᱣᱟ ᱥᱚᱵᱫ ᱨᱮ, ᱱᱚᱣᱟ ᱠᱚ ᱥᱚᱵᱫ ᱨᱮ ᱚᱠᱟᱴᱟᱜ ᱵᱚᱱ ᱢᱮᱱᱫᱟ, ᱟᱢᱟᱜ ᱧᱩᱛᱩᱢ ᱥᱚᱱᱚᱛᱚᱜ ᱢᱟ, ᱱᱚᱣᱟ ᱠᱚ ᱥᱚᱵᱫ ᱨᱮ ᱢᱤᱫᱴᱮᱡ ᱜᱚᱴᱟ ᱦᱚᱸ ᱵᱟᱰᱟᱭ ᱧᱟᱢᱚᱜ ᱠᱟᱱᱟ᱾ ᱢᱮᱛᱟᱜ ᱢᱮ, ᱢᱤᱫᱴᱮᱡ ᱰᱤᱥᱤᱡᱚᱱ ᱱᱚᱰᱮ ᱦᱮᱱᱟᱜᱼᱟ᱾ ᱰᱤᱥᱤᱡᱚᱱ ᱵᱚᱱ ᱦᱟᱛᱟᱣ ᱮᱫᱟ, ᱚᱱᱟ ᱵᱚᱱ ᱵᱟᱰᱟᱭ ᱦᱚᱪᱚᱭᱮᱫᱟ᱾ ᱯᱨᱚᱵᱷᱩᱣᱟᱜ ᱠᱚᱭ ᱡᱚᱝ ᱨᱮ ᱚᱱᱟ ᱦᱚᱸ ᱵᱟᱰᱟᱭ ᱧᱟᱢᱚᱜ ᱠᱟᱱᱟ᱾ ᱛᱤᱨᱮᱵᱚᱱ ᱢᱮᱱᱫᱟ, "ᱟᱢᱟᱜ ᱧᱩᱛᱩᱢ ᱥᱚᱱᱚᱛᱚᱜ ᱢᱟ", ᱛᱤᱨᱮ ᱠᱚᱭ ᱡᱚᱝ ᱞᱟᱹᱜᱤᱫ ᱯᱨᱚᱵᱷᱩ ᱴᱷᱮᱱ ᱵᱚᱱ ᱪᱟᱞᱟᱜ ᱠᱟᱱᱟ, ᱩᱱᱨᱮ ᱟᱵᱚ ᱫᱚᱵᱚᱱ ᱜᱚᱴᱟᱭᱮᱫᱟ᱾ ᱪᱮᱫ ᱵᱚᱱ ᱜᱚᱴᱟᱭᱮᱫᱟ? ᱟᱵᱚᱣᱟᱜ ᱠᱚᱭ ᱡᱚᱝ ᱨᱮ ᱪᱟᱦᱮ ᱫᱚ ᱟᱯᱱᱟᱨ ᱞᱟᱹᱜᱤᱫ ᱵᱚᱱ ᱠᱚᱭ ᱡᱚᱝ ᱫᱟ, ᱭᱟ ᱯᱷᱤᱨ ᱟᱵᱚ ᱫᱚ ᱟᱯᱱᱟᱨᱟᱜ ᱫᱷᱮᱭᱟᱱ, ᱟᱯᱱᱟᱨᱟᱜ ᱯᱷᱳᱠᱟᱥ ᱤᱥᱥᱚᱨ ᱨᱮᱜᱮ ᱵᱚᱱ ᱞᱟᱜᱟᱣ ᱮᱫᱟ᱾ ᱢᱟᱹᱦᱤᱨ ᱥᱟᱞᱟᱜ ᱟᱯᱱᱟᱨᱟᱜ ᱜᱚᱴᱟ ᱡᱤᱭᱚᱱ ᱩᱱᱤ ᱴᱷᱮᱱ ᱵᱚᱱ ᱤᱫᱤᱭᱮᱫᱟ᱾ ᱟᱨ ᱱᱚᱣᱟ ᱫᱚ ᱢᱤᱫᱴᱮᱡ ᱜᱚᱴᱟ ᱠᱟᱱᱟ, ᱢᱤᱫᱴᱮᱡ ᱰᱤᱥᱤᱡᱚᱱ ᱠᱟᱱᱟ᱾ ᱟᱵᱚᱣᱟᱜ ᱡᱚᱛᱚ ᱡᱤᱱᱤᱥ, ᱟᱵᱚᱣᱟᱜ ᱡᱚᱛᱚ ᱦᱩᱫᱤᱥ, ᱟᱵᱚᱣᱟᱜ ᱡᱚᱛᱚ ᱥᱟᱨᱮᱡ ᱟᱠᱟᱱ ᱚᱠᱟᱴᱟᱜ ᱡᱤᱭᱚᱱ ᱠᱟᱱᱟ, ᱚᱱᱟ ᱞᱟᱹᱜᱤᱫ ᱛᱮ ᱩᱱᱤ ᱴᱷᱮᱱ ᱵᱚᱱ ᱪᱟᱞᱟᱜ ᱠᱟᱱᱟ ᱟᱨ ᱩᱱᱤ ᱴᱷᱮᱱ ᱵᱚᱱ ᱥᱩᱯᱩᱨᱩᱫ ᱤᱫᱤ ᱠᱟᱱᱟ᱾ ᱱᱚᱣᱟ ᱵᱟᱰᱟᱭ ᱠᱟᱛᱮ ᱡᱮ ᱩᱱᱤ ᱜᱮ ᱟᱵᱚᱭ ᱨᱩᱠᱷᱤᱭᱟᱹ ᱫᱚᱦᱚ ᱫᱟᱲᱮᱭᱟᱵᱚᱱᱟ, ᱱᱚᱣᱟ ᱵᱟᱰᱟᱭ ᱠᱟᱛᱮ ᱡᱮ ᱩᱱᱤ ᱫᱚ ᱥᱚᱱᱚᱛ ᱜᱮᱭᱟ, ᱩᱱᱤᱭᱟᱜ ᱧᱩᱛᱩᱢ ᱥᱚᱱᱚᱛ ᱜᱮᱛᱟᱭᱟ, ᱚᱱᱟ ᱤᱭᱟᱹᱛᱮ ᱤᱧᱟᱹᱜ ᱡᱤᱭᱚᱱ ᱨᱮ ᱡᱟᱦᱟᱱᱟᱜ ᱵᱟᱹᱲᱤᱡᱟᱜ, ᱡᱟᱦᱟᱱᱟᱜ ᱵᱮᱥᱟᱯᱷᱟ ᱞᱮᱠᱟᱱᱟᱜ ᱡᱤᱱᱤᱥ ᱫᱚ ᱵᱟᱝ ᱦᱩᱭ ᱫᱟᱲᱮᱭᱟᱜᱼᱟ᱾ ᱟᱯᱱᱟᱨᱟᱜ ᱦᱩᱫᱤᱥ ᱛᱮ, ᱟᱯᱱᱟᱨᱟᱜ ᱠᱩᱨᱩᱢᱩᱴᱩ ᱛᱮ ᱟᱭᱢᱟ ᱡᱤᱱᱤᱥ ᱵᱚᱱ ᱪᱤᱠᱟᱹᱣ ᱠᱟᱫᱟ, ᱚᱠᱟᱴᱟᱜ ᱫᱚ ᱵᱮᱥᱟᱯᱷᱟ ᱡᱤᱱᱤᱥ ᱛᱟᱦᱮᱸ ᱠᱟᱱᱟ᱾ ᱢᱮᱱᱠᱷᱟᱱ ᱛᱤᱨᱮ ᱤᱥᱥᱚᱨ ᱵᱚᱱ ᱵᱟᱰᱟᱭ ᱤᱫᱤ ᱠᱟᱱ ᱠᱷᱟᱱ, ᱡᱤᱥᱩ ᱢᱟᱹᱥᱤ ᱴᱷᱮᱱ ᱵᱚᱱ ᱪᱟᱞᱟᱜ ᱠᱟᱱ ᱠᱷᱟᱱ, ᱛᱚᱵᱮ ᱮᱱᱮᱡ ᱜᱮ ᱟᱵᱚᱣᱟᱜ ᱡᱚᱛᱚ ᱯᱷᱤᱭᱩᱪᱟᱨ ᱨᱮᱭᱟᱜ, ᱡᱚᱛᱚ ᱵᱷᱚᱵᱤᱥᱥᱚ ᱨᱮᱭᱟᱜ ᱚᱠᱟᱴᱟᱜ ᱡᱤᱱᱤᱥ ᱦᱮᱱᱟᱜᱼᱟ, ᱚᱱᱟ ᱡᱚᱛᱚ ᱨᱮ ᱟᱵᱚ ᱫᱚᱵᱚᱱ ᱢᱤᱫᱴᱮᱡ ᱱᱚᱝᱠᱟᱱᱟᱜ ᱵᱚᱱ ᱜᱚᱴᱟᱭᱮᱫ ᱠᱟᱱᱟ ᱡᱮ, "ᱯᱨᱚᱵᱷᱩ, ᱤᱧᱟᱹᱜ ᱡᱤᱭᱚᱱ ᱫᱚ ᱤᱧ ᱞᱟᱹᱜᱤᱫ ᱫᱚ ᱵᱟᱝ, ᱢᱮᱱᱠᱷᱟᱱ ᱟᱢ ᱞᱟᱹᱜᱤᱫ ᱠᱟᱱᱟ᱾" ᱱᱚᱣᱟ ᱫᱚ ᱢᱤᱫᱴᱮᱡ ᱜᱚᱴᱟ ᱠᱟᱱᱟ᱾ ᱯᱨᱚᱵᱷᱩᱣᱟᱜ ᱠᱚᱭ ᱡᱚᱝ ᱨᱮ ᱟᱢᱟᱜ ᱧᱩᱛᱩᱢ ᱥᱚᱱᱚᱛᱚᱜ ᱢᱟ, ᱚᱱᱟ ᱛᱮᱵᱚᱱ ᱢᱮᱱ ᱮᱫᱟ ᱡᱮ ᱱᱤᱛᱚᱜ ᱫᱚ ᱤᱧ ᱫᱚᱧ ᱜᱚᱴᱟᱭᱮᱫᱟ ᱡᱮ ᱯᱨᱚᱵᱷᱩ, ᱤᱧᱟᱹᱜ ᱫᱷᱮᱭᱟᱱ, ᱤᱧᱟᱹᱜ ᱦᱩᱫᱤᱥ ᱢᱩᱫᱤᱥ, ᱤᱧᱟᱹᱜ ᱡᱚᱛᱚᱣᱟᱜ ᱚᱠᱟᱴᱟᱜ ᱢᱮᱱᱟᱜ ᱛᱤᱧᱟᱹ, ᱡᱚᱛᱚ ᱟᱢ ᱞᱟᱹᱜᱤᱫ ᱠᱟᱱᱟ᱾ ᱚᱱᱟ ᱤᱭᱟᱹᱛᱮ ᱟᱢᱟᱜ ᱧᱩᱛᱩᱢ ᱥᱚᱱᱚᱛᱚᱜ ᱢᱟ᱾ ᱛᱤᱨᱮᱵᱚᱱ ᱢᱮᱱᱫᱟ ᱟᱢᱟᱜ ᱧᱩᱛᱩᱢ ᱥᱚᱱᱚᱛᱚᱜ ᱢᱟ, ᱱᱚᱣᱟᱛᱮ ᱱᱚᱣᱟ ᱦᱚᱸᱵᱚᱱ ᱨᱚᱲ ᱮᱫᱟ ᱡᱮ ᱯᱨᱚᱵᱷᱩ, ᱤᱧᱟᱹᱜ ᱡᱤᱭᱚᱱ ᱨᱮ ᱛᱤᱱᱟᱹᱜ ᱡᱤᱱᱤᱥ ᱦᱮᱱᱟᱜᱼᱟ, ᱚᱱᱟ ᱡᱚᱛᱚ ᱠᱚ ᱡᱤᱱᱤᱥ ᱨᱮ, ᱤᱧᱟᱹᱜ ᱡᱤᱱᱫᱮᱜᱤ ᱨᱮ ᱛᱤᱱᱟᱹᱜ ᱠᱟᱹᱢᱤ, ᱛᱤᱱᱟᱹᱜ ᱡᱤᱢᱢᱮᱫᱟᱨᱤ ᱠᱚ ᱦᱮᱱᱟᱜᱼᱟ, ᱡᱚᱛᱚ ᱪᱷᱮᱛᱨᱚ ᱨᱮ, ᱤᱧᱟᱹᱜ ᱦᱩᱫᱤᱥ ᱨᱮ, ᱤᱧᱟᱹᱜ ᱛᱷᱚᱴᱥ ᱨᱮ, ᱤᱧᱟᱹᱜ ᱚᱠᱟᱴᱟᱜ ᱱᱚᱣᱟ ᱫᱷᱟᱹᱨᱛᱤ ᱨᱮᱭᱟᱜ ᱚᱠᱟᱴᱟᱜ ᱟᱠᱚᱨᱥᱚᱱ ᱠᱚ ᱦᱮᱱᱟᱜᱼᱟ, ᱚᱱᱟ ᱞᱟᱹᱜᱤᱫ ᱛᱮ ᱤᱧᱟᱹᱜ ᱱᱚᱣᱟ ᱡᱟᱦᱟᱱᱟᱜ ᱡᱤᱱᱤᱥ ᱜᱮ ᱤᱧᱟᱹᱜ ᱡᱤᱭᱚᱱ ᱨᱮ ᱦᱮᱱᱟᱜᱼᱟ, ᱚᱱᱟ ᱡᱚᱛᱚ ᱠᱚ ᱢᱩᱫᱽ ᱨᱮ ᱯᱟᱹᱦᱤᱞ ᱯᱨᱚᱛᱷᱚᱢ ᱡᱟᱭᱜᱟ ᱫᱚ ᱟᱢᱤᱧ ᱮᱢᱟᱢ ᱠᱟᱱᱟ᱾ ᱚᱱᱟ ᱤᱭᱟᱹᱛᱮᱧ ᱢᱮᱱᱫᱟ, ᱟᱢᱟᱜ ᱧᱩᱛᱩᱢ ᱜᱮ ᱱᱚᱣᱟ ᱠᱚ ᱡᱚᱛᱚ ᱡᱤᱱᱤᱥ ᱞᱟᱦᱟᱨᱮ ᱥᱚᱱᱚᱛᱚᱜ ᱛᱟᱭ ᱢᱟ᱾ ᱱᱚᱣᱟᱛᱮ ᱵᱟᱰᱟᱭᱚᱜ ᱠᱟᱱᱟ, ᱱᱚᱣᱟᱛᱮ ᱮᱠᱥᱯᱨᱮᱥᱚᱱ ᱪᱟᱞᱟᱜ ᱠᱟᱱᱟ, ᱱᱚᱣᱟᱛᱮ ᱱᱚᱣᱟ ᱯᱨᱚᱢᱟᱱᱚᱜ ᱠᱟᱱᱟ, ᱱᱚᱣᱟ ᱯᱨᱚᱜᱚᱴᱚᱜ ᱠᱟᱱᱟ, ᱤᱧᱟᱹᱜ ᱚᱠᱟᱴᱟᱜ ᱰᱤᱡᱟᱭᱟᱨ ᱠᱟᱱᱟ, ᱤᱧᱟᱹᱜ ᱚᱠᱟᱴᱟᱜ ᱡᱤᱜᱽᱜᱟᱥᱟ ᱢᱮᱱᱟᱜ ᱛᱤᱧᱟᱹ ᱡᱮ ᱤᱧ ᱠᱷᱚᱡ ᱡᱟᱹᱥᱛᱤ, ᱤᱧᱟᱹᱜ ᱡᱤᱱᱤᱥ ᱠᱷᱚᱡ ᱡᱟᱹᱥᱛᱤ, ᱯᱨᱚᱵᱷᱩ, ᱟᱢᱟᱜ ᱜᱮ ᱧᱩᱛᱩᱢ ᱥᱚᱱᱚᱛᱚᱜ ᱦᱩᱭᱩᱜ ᱡᱟᱹᱨᱩᱲ ᱠᱟᱱᱟ᱾ ᱛᱤᱨᱮ ᱵᱚᱱ ᱩᱱᱤ ᱵᱚᱱ ᱥᱟᱨᱦᱟᱣ ᱫᱮ ᱠᱟᱱᱟ, ᱛᱤᱨᱮ ᱩᱱᱤ ᱥᱩᱨ ᱨᱮᱵᱚᱱ ᱪᱟᱞᱟᱜ ᱠᱟᱱᱟ, ᱛᱤᱨᱮ ᱩᱱᱤ ᱵᱚᱱ ᱚᱬᱦᱮ ᱫᱮ ᱠᱟᱱᱟ, ᱩᱱᱤᱭᱟᱜ ᱚᱬᱦᱮ ᱨᱮ ᱱᱚᱣᱟ ᱫᱚ ᱟᱹᱰᱤ ᱫᱟᱢᱟᱱᱟᱜ ᱥᱴᱮᱴᱢᱮᱱᱴ ᱠᱟᱱᱟ᱾ ᱮᱱᱛᱮ ᱟᱢᱟᱜ ᱧᱩᱛᱩᱢ ᱥᱚᱱᱚᱛᱚᱜ ᱢᱟ ᱨᱚᱲ ᱠᱟᱛᱮ ᱱᱚᱣᱟ ᱦᱚᱸᱵᱚᱱ ᱢᱮᱱᱫᱟ, ᱯᱨᱚᱵᱷᱩ, ᱟᱢ ᱫᱚᱢ ᱵᱟᱰᱟᱭ ᱜᱮᱭᱟᱢ, ᱤᱧ ᱫᱚ ᱟᱢᱟᱜ ᱧᱩᱛᱩᱢ ᱦᱟᱛᱟᱣ ᱞᱮᱠ ᱫᱚ ᱵᱟᱝ ᱠᱟᱹᱱᱟᱹᱧ᱾ ᱮᱱ ᱨᱮᱦᱚᱸ ᱟᱢ ᱚᱱᱟ ᱟᱴᱠᱟᱨ ᱤᱧᱮᱢ ᱮᱢ ᱠᱟᱣᱫᱤᱧᱟ ᱡᱮ ᱱᱚᱣᱟ ᱵᱟᱹᱲᱤᱡ ᱞᱩᱴᱤ ᱠᱷᱚᱡ, ᱵᱮᱥᱟᱯᱷᱟ ᱞᱩᱴᱤ ᱠᱷᱚᱡ, ᱜᱷᱟᱹᱴ ᱨᱮᱭᱟᱜ ᱞᱩᱴᱤ ᱠᱷᱚᱡ ᱦᱚᱸ ᱟᱢᱤᱧ ᱚᱬᱦᱮ ᱥᱮᱨᱮᱧ ᱫᱟᱲᱮᱭᱟᱢᱟ᱾ ᱟᱢᱟᱜ ᱧᱩᱛᱩᱢ ᱜᱮ ᱥᱚᱱᱚᱛᱚᱜᱼᱟ᱾ ᱟᱹᱰᱤ ᱡᱟᱹᱨᱩᱲ ᱜᱮᱭᱟ ᱤᱥᱥᱚᱨ ᱵᱟᱰᱟᱭ ᱫᱚ᱾ ᱟᱹᱰᱤ ᱡᱟᱹᱨᱩᱲ ᱜᱮᱭᱟ ᱤᱥᱥᱚᱨᱟᱜ ᱥᱟᱱᱟ ᱪᱮᱫ ᱠᱟᱱᱟ ᱚᱱᱟ ᱵᱟᱰᱟᱭ ᱫᱚ᱾ ᱟᱹᱰᱤ ᱡᱟᱹᱨᱩᱲ ᱜᱮᱭᱟ ᱪᱮᱫ ᱞᱮᱠᱟᱛᱮ ᱡᱤᱥᱩ ᱢᱟᱹᱥᱤ ᱟᱵᱚᱭᱮ ᱥᱟᱯᱷᱟᱣ ᱟᱠᱟᱫ ᱵᱚᱱᱟ᱾ ᱡᱤᱥᱩ ᱢᱟᱹᱥᱤᱭᱟᱜ ᱠᱨᱩᱥ ᱨᱮ ᱚᱠᱟᱴᱟᱜ ᱡᱤᱭᱚᱱ ᱩᱱᱤ ᱮᱢ ᱠᱮᱫ, ᱚᱠᱟᱴᱟᱜ ᱢᱟᱭᱟᱢ ᱩᱱᱤᱭᱮ ᱟᱹᱛᱩ ᱠᱮᱫ, ᱚᱱᱟ ᱫᱚ ᱥᱚᱱᱚᱛ ᱢᱟᱭᱟᱢ ᱛᱟᱦᱮᱸ ᱠᱟᱱᱟ᱾ ᱟᱨ ᱚᱱᱟ ᱤᱭᱟᱹᱛᱮ ᱛᱤᱨᱮ ᱡᱤᱥᱩ ᱢᱟᱹᱥᱤ ᱨᱮ ᱯᱟᱹᱛᱭᱟᱹᱣ ᱠᱟᱛᱮ ᱱᱤᱭᱟᱹ ᱠᱚ ᱡᱩᱜᱽ ᱨᱮ ᱩᱱᱤ ᱴᱷᱮᱱ ᱵᱚᱱ ᱥᱩᱨᱩᱜ ᱠᱟᱱᱟ, ᱵᱚᱱ ᱢᱮᱱ ᱫᱟᱲᱮᱭᱟᱜᱼᱟ, ᱯᱨᱚᱵᱷᱩ, ᱟᱢ ᱫᱚ ᱥᱚᱨᱚᱥ ᱜᱮᱭᱟᱢ ᱟᱨ ᱵᱟᱥᱛᱚᱵ ᱨᱮ ᱟᱢᱟᱜ ᱧᱩᱛᱩᱢ ᱫᱚ ᱥᱚᱱᱚᱛ ᱜᱮᱭᱟ᱾ ᱟᱨᱦᱚᱸ ᱟᱭᱢᱟ ᱡᱤᱱᱤᱥ ᱵᱚᱱ ᱜᱟᱞᱢᱟᱨᱟᱣ ᱠᱮᱭᱟ, ᱢᱮᱱᱠᱷᱟᱱ ᱤᱥᱚᱨᱟᱜ ᱜᱮ ᱥᱟᱨᱦᱟᱣ ᱦᱩᱭ ᱠᱚᱜ ᱛᱟᱭ ᱢᱟ᱾ ᱯᱨᱚᱵᱷᱩ ᱟᱵᱚ ᱜᱚᱲᱚᱭ ᱵᱚᱱ ᱢᱟ᱾ ᱡᱩᱫᱤ ᱱᱤᱛ ᱦᱟᱹᱵᱤᱡ ᱥᱚᱱᱚᱛᱚᱜ ᱨᱮᱭᱟᱜ ᱟᱴᱠᱟᱨ ᱵᱟᱵᱚᱱ ᱧᱟᱢ ᱟᱠᱟᱫ ᱠᱷᱟᱡ, ᱟᱵᱚᱣᱟᱜ ᱡᱤᱭᱚᱱ ᱛᱮ, ᱟᱵᱚᱣᱟᱜ ᱪᱟᱞ ᱪᱚᱞᱚᱱ ᱛᱮ, ᱟᱵᱚᱣᱟᱜ ᱛᱟᱲᱟᱢ ᱛᱮ ᱡᱩᱫᱤ ᱩᱱᱤ ᱥᱚᱱᱚᱛ ᱵᱟᱵᱚᱱ ᱢᱮᱱ ᱠᱟᱣᱫᱮ ᱠᱷᱟᱡ, ᱫᱮᱞᱟ ᱮᱠᱮᱱ ᱢᱚᱪᱟ ᱛᱮᱫᱚ ᱵᱟᱝ, ᱮᱠᱮᱱ ᱯᱨᱚᱵᱷᱩᱣᱟᱜ ᱠᱚᱭ ᱡᱚᱝ ᱨᱚᱲ ᱡᱚᱠᱷᱮᱡ ᱠᱤ ᱱᱤᱱᱟᱹ ᱢᱚᱛᱚ ᱛᱮᱫᱚ ᱵᱟᱝ, ᱢᱮᱱᱠᱷᱟᱱ ᱫᱮᱞᱟ ᱟᱵᱚᱣᱟᱜ ᱛᱟᱲᱟᱢ ᱛᱮ, ᱟᱵᱚᱣᱟᱜ ᱞᱟᱲᱪᱟᱲ ᱛᱮ, ᱟᱵᱚ ᱚᱠᱟᱴᱟᱜ ᱥᱚᱢᱟᱡᱽ ᱨᱮ ᱢᱮᱱᱟᱜ ᱵᱚᱱᱟ, ᱟᱵᱚ ᱚᱠᱟᱴᱟᱜ ᱜᱷᱟᱨᱚᱸᱡᱽ ᱨᱮ ᱢᱮᱱᱟᱜ ᱵᱚᱱᱟ, ᱫᱮᱞᱟ ᱡᱟᱣ ᱦᱤᱞᱳᱜ ᱱᱚᱣᱟ ᱵᱚᱱ ᱯᱨᱮᱠᱴᱤᱥ ᱢᱟ ᱡᱮ ᱯᱨᱚᱵᱷᱩ, ᱟᱢᱟᱜ ᱧᱩᱛᱩᱢ ᱜᱮ ᱥᱚᱱᱚᱛ᱾ ᱫᱮᱞᱟ ᱵᱚᱱ ᱠᱚᱭ ᱡᱚᱝᱟ᱾ ᱮ ᱥᱚᱱᱚᱛ, ᱥᱚᱱᱚᱛ, ᱥᱚᱱᱚᱛ ᱯᱨᱚᱵᱷᱩ, ᱟᱢ ᱜᱮᱞᱮ ᱥᱟᱨᱦᱟᱣᱮᱫ ᱢᱮ ᱠᱟᱱᱟ᱾ ᱮᱱᱛᱮ ᱛᱤᱦᱤᱧᱟᱜ ᱡᱤᱣᱮᱫ ᱨᱮᱭᱟᱜ ᱠᱟᱛᱷᱟ, ᱡᱤᱣᱤ ᱵᱮᱱᱟᱣ ᱨᱮᱭᱟᱜ, ᱡᱤᱣᱤ ᱵᱟᱧᱪᱟᱣ ᱨᱮᱱᱟᱜ ᱠᱟᱛᱷᱟ ᱚᱠᱟᱴᱟᱜ ᱟᱢᱮᱢ ᱮᱢ ᱟᱠᱟᱫ ᱞᱮ, ᱚᱱᱟ ᱞᱟᱹᱜᱤᱫ ᱛᱮ ᱟᱢ ᱞᱮ ᱥᱟᱨᱦᱟᱣᱮᱫ ᱢᱮᱭᱟ᱾ ᱟᱨ ᱞᱮ ᱠᱷᱚᱡᱚᱜ ᱠᱟᱱᱟ ᱯᱨᱚᱵᱷᱩ, ᱟᱞᱮᱭᱟᱜ ᱢᱚᱱᱮ ᱚᱱᱛᱚᱨ ᱠᱚ ᱥᱟᱯᱷᱟ ᱠᱟᱛᱟᱞᱮᱭᱟ᱾ ᱟᱞᱮ ᱫᱚ ᱠᱟᱹᱭ ᱜᱷᱟᱹᱴ ᱢᱟᱱᱣᱟ ᱠᱟᱱᱟᱞᱮ᱾ ᱟᱭᱢᱟ ᱞᱮᱠᱟᱛᱮ ᱟᱞᱮᱭᱟᱜ ᱦᱩᱫᱤᱥ ᱠᱚᱛᱮ, ᱟᱞᱮᱭᱟᱜ ᱨᱚᱲ ᱛᱮ, ᱟᱞᱮᱭᱟᱜ ᱛᱟᱲᱟᱢ ᱛᱮ ᱟᱭᱢᱟ ᱫᱚᱢ ᱚᱠᱟᱴᱟᱜ ᱥᱚᱱᱚᱛ ᱡᱤᱱᱤᱥ ᱠᱟᱱᱟ, ᱯᱨᱚᱵᱷᱩ, ᱚᱠᱟᱴᱟᱜ ᱥᱚᱱᱚᱛᱚᱜ ᱨᱮᱭᱟᱜ ᱡᱤᱱᱤᱥ ᱟᱢ ᱧᱮᱞ ᱥᱟᱱᱟᱭᱮᱫ ᱢᱮᱭᱟ, ᱚᱱᱟ ᱫᱚ ᱯᱟᱥᱮᱡ ᱵᱟᱞᱮ ᱩᱫᱩᱜ ᱟᱠᱟᱫ ᱢᱮᱭᱟ᱾ ᱯᱨᱚᱵᱷᱩ, ᱤᱠᱟᱹ ᱠᱟᱞᱮ ᱢᱮ, ᱜᱚᱲᱚ ᱟᱞᱮ ᱢᱮ, ᱡᱮᱢᱚᱱ ᱯᱨᱚᱵᱷᱩ, ᱚᱠᱟ ᱥᱚᱢᱟᱡᱽ ᱨᱮ ᱢᱮᱱᱟᱜ ᱞᱮ, ᱚᱠᱟᱴᱟᱜ ᱜᱷᱟᱨᱚᱸᱡᱽ ᱨᱮᱧ ᱢᱮᱱᱟᱹᱧ, ᱯᱨᱚᱵᱷᱩ, ᱚᱠᱟᱴᱟᱜ ᱫᱤᱥᱚᱢ ᱨᱮ ᱢᱮᱱᱟᱹᱧ, ᱚᱸᱰᱮ ᱯᱨᱚᱵᱷᱩ, ᱱᱚᱣᱟ ᱫᱷᱟᱹᱨᱛᱤ ᱨᱮᱱ ᱪᱮᱫ ᱠᱚ ᱪᱤᱠᱟᱭᱮᱫᱟ, ᱚᱱᱟ ᱞᱮᱠᱟ ᱫᱚ ᱵᱟᱝ, ᱵᱤᱪᱠᱚᱢ ᱯᱨᱚᱵᱷᱩ, ᱟᱢ ᱚᱠᱟᱴᱟᱜ ᱫᱷᱚᱨᱚᱢ ᱨᱮᱱᱟᱜ ᱡᱤᱱᱤᱥᱮᱢ ᱪᱤᱠᱟᱣ ᱟᱠᱟᱫ, ᱟᱢ ᱚᱠᱟᱴᱟᱜ ᱟᱞᱮ ᱤᱠᱟᱹ ᱞᱟᱹᱜᱤᱫ, ᱟᱞᱮᱭᱟᱜ ᱠᱟᱹᱭ ᱜᱷᱟᱹᱴ ᱠᱚ ᱥᱟᱯᱷᱟᱭ ᱞᱟᱹᱜᱤᱫ ᱯᱨᱚᱵᱷᱩ ᱡᱤᱥᱩ ᱚᱠᱟᱴᱟᱜ ᱢᱟᱭᱟᱢ ᱟᱢᱮᱢ ᱟᱹᱛᱩ ᱟᱠᱟᱫ, ᱯᱨᱚᱵᱷᱩ, ᱚᱱᱟᱛᱮ ᱥᱟᱯᱷᱟ ᱦᱚᱪᱚ ᱨᱮᱭᱟᱜ ᱟᱴᱠᱟᱨ ᱞᱮ ᱧᱟᱢ ᱫᱟᱲᱮᱭᱟᱜᱼᱟ᱾ ᱟᱨ ᱥᱟᱯᱷᱟ ᱟᱴᱠᱟᱨ ᱧᱟᱢ ᱠᱟᱛᱮ, ᱥᱚᱱᱚᱛ ᱦᱩᱭ ᱠᱟᱛᱮ ᱞᱮ ᱨᱚᱲ ᱫᱟᱲᱮᱭᱟᱜ, ᱯᱨᱚᱵᱷᱩ, ᱟᱢᱟᱜ ᱧᱩᱛᱩᱢ ᱥᱚᱱᱚᱛᱚᱜ ᱢᱟ᱾ ᱟᱭᱢᱟ ᱫᱚᱢ ᱦᱩᱭ ᱫᱟᱲᱮᱭᱟᱜ, ᱯᱟᱥᱮᱡ ᱵᱷᱩᱞ ᱛᱮ ᱵᱟᱹᱲᱤᱡ ᱪᱟᱞ ᱪᱚᱞᱚᱱ ᱨᱮ ᱛᱟᱦᱮᱱ ᱛᱩᱞᱩᱡ ᱦᱚᱸ ᱯᱟᱥᱮᱡ ᱞᱮ ᱢᱮᱱ ᱟᱠᱟᱣ ᱢᱮᱭᱟ, ᱟᱢᱟᱜ ᱧᱩᱛᱩᱢ ᱥᱚᱱᱚᱛᱚᱜ ᱢᱟ᱾ ᱯᱨᱚᱵᱷᱩ, ᱤᱠᱟᱹ ᱠᱟᱞᱮ ᱢᱮ ᱟᱨ ᱜᱚᱲᱚ ᱟᱞᱮ ᱢᱮ, ᱡᱮᱢᱚᱱ ᱯᱨᱚᱵᱷᱩ ᱥᱚᱱᱚᱛ ᱢᱚᱱᱮ ᱛᱮ ᱡᱤᱥᱩ ᱟᱭᱟᱜ ᱢᱟᱭᱟᱢ, ᱟᱢᱟᱜ ᱢᱟᱭᱟᱢ ᱛᱮ ᱥᱟᱯᱷᱟ ᱦᱚᱪᱚ ᱠᱟᱛᱮ ᱚᱱᱟ ᱢᱚᱱᱮ ᱚᱱᱛᱚᱨ ᱨᱮ ᱟᱴᱠᱟᱨ ᱧᱟᱢ ᱠᱟᱛᱮ ᱛᱤᱨᱮᱞᱮ ᱨᱚᱲ, ᱚᱱᱟᱨᱮ ᱯᱨᱚᱵᱷᱩ ᱟᱢ ᱟᱭᱢᱟ ᱥᱟᱨᱦᱟᱣ ᱮᱢ ᱧᱟᱢ ᱫᱟᱲᱮᱭᱟᱜᱼᱟ᱾ ᱟᱢᱟᱜ ᱴᱷᱚᱱᱚᱠ ᱜᱮ ᱦᱩᱭᱩᱜ ᱛᱟᱢ ᱢᱟ᱾ ᱯᱨᱚᱵᱷᱩ, ᱜᱚᱲᱚ ᱟᱞᱮ ᱢᱮ᱾ ᱟᱞᱮ ᱫᱤᱱᱟᱹᱢ ᱫᱤᱱ ᱨᱮᱭᱟᱜ ᱠᱟᱹᱢᱤ ᱠᱚᱨᱮ ᱟᱢ ᱜᱮ ᱜᱚᱲᱚ ᱟᱞᱮ ᱢᱮ᱾ ᱜᱚᱲᱚ ᱟᱞᱮ ᱢᱮ, ᱡᱮᱢᱚᱱ ᱯᱨᱚᱵᱷᱩ, ᱟᱢᱟᱜ ᱡᱤᱣᱤ ᱞᱮᱠᱟᱛᱮ ᱟᱞᱮ ᱫᱚ ᱱᱚᱣᱟ ᱫᱷᱟᱹᱨᱛᱤ ᱨᱮᱞᱮ ᱛᱟᱲᱟᱢ ᱤᱫᱤ ᱫᱟᱲᱮᱭᱟᱜᱼᱟ᱾ ᱯᱨᱚᱵᱷᱩ, ᱛᱮᱦᱮᱧᱟᱜ ᱵᱟᱭᱵᱮᱞ ᱥᱴᱟᱰᱤ ᱨᱮ ᱞᱟᱹᱜᱤᱫ, ᱛᱮᱦᱮᱧᱟᱜ ᱱᱚᱣᱟ ᱡᱤᱣᱮᱫ ᱠᱟᱛᱷᱟ ᱞᱟᱹᱜᱤᱫ ᱛᱮ ᱟᱢ ᱜᱮᱧ ᱥᱟᱨᱦᱟᱣ ᱢᱮᱭᱟ᱾ ᱟᱞᱮ ᱠᱷᱚᱡᱚᱜ ᱠᱟᱱᱟ ᱯᱨᱚᱵᱷᱩ, ᱟᱞᱮ ᱡᱚᱛᱚ ᱦᱚᱲ ᱛᱤᱱᱟᱹᱜ ᱦᱚᱲ ᱞᱮ ᱟᱸᱡᱚᱢᱮᱫ ᱠᱟᱱ, ᱯᱨᱚᱵᱷᱩ, ᱟᱢ ᱜᱮ ᱥᱚᱱᱚᱛ ᱠᱟᱞᱮ ᱢᱮ᱾ ᱟᱨ ᱞᱮ ᱠᱚᱭᱮᱜ ᱠᱟᱱᱟ ᱯᱨᱚᱵᱷᱩ, ᱩᱱᱠᱩ ᱞᱟᱹᱜᱤᱫ ᱚᱠᱚᱭ ᱫᱚ ᱯᱟᱥᱮ ᱡᱟᱦᱟᱱᱟᱜ ᱨᱮᱭᱟᱜ ᱚᱠᱩᱞᱟᱹᱱ ᱨᱮ ᱢᱮᱱᱟᱜ ᱠᱚᱣᱟ, ᱯᱟᱥᱮ ᱦᱚᱲᱢᱚ ᱥᱮᱫ ᱞᱮᱠᱟᱛᱮ ᱨᱩᱣᱟᱹ ᱦᱟᱹᱥᱩ ᱠᱚᱨᱮ ᱢᱮᱱᱟᱜ ᱠᱚᱣᱟ᱾ ᱯᱨᱚᱵᱷᱩ, ᱟᱢᱟᱜ ᱫᱟᱭᱟ ᱨᱮᱱᱟᱜ ᱛᱤ, ᱟᱢᱟᱜ ᱚᱠᱟᱴᱟᱜ ᱛᱮᱢ ᱵᱩᱜᱤ ᱟᱠᱟᱫ ᱠᱚ, ᱚᱱᱟ ᱛᱤ ᱟᱢ ᱞᱟᱦᱟᱭᱟᱢ ᱟᱨᱮᱢ ᱡᱚᱴᱮᱫ ᱠᱚᱣᱟ ᱢᱤᱢᱤᱫ ᱦᱚᱲ, ᱟᱨ ᱩᱱᱠᱩ ᱪᱟᱸᱜᱟᱭ ᱮᱢᱟ ᱠᱚᱣᱟ᱾ ᱯᱨᱚᱵᱷᱩ, ᱵᱤᱥᱮᱥ ᱠᱟᱭᱛᱮ ᱟᱵᱚᱣᱟᱜ ᱥᱚᱢᱟᱡᱽ ᱨᱮ, ᱟᱵᱚᱣᱟᱜ ᱥᱟᱱᱛᱟᱞ ᱥᱚᱢᱟᱡᱽ ᱨᱮ ᱚᱠᱟᱴᱟᱜ ᱠᱟᱹᱭ ᱜᱷᱟᱹᱴ ᱨᱮ ᱛᱚᱞ ᱟᱠᱟᱱ ᱠᱚ, ᱯᱨᱚᱵᱷᱩ, ᱵᱟᱹᱲᱤᱡ ᱱᱟᱥᱟ ᱨᱮ ᱠᱚ ᱛᱚᱞ ᱟᱠᱟᱱ ᱠᱚ, ᱩᱱᱠᱩ ᱟᱢᱟᱜ ᱛᱤᱨᱮᱧ ᱪᱷᱤᱰᱟᱹᱣ ᱠᱚᱣᱟ᱾ ᱯᱨᱚᱵᱷᱩ, ᱟᱢ ᱡᱚᱛᱚ ᱦᱚᱲᱮᱢ ᱪᱷᱟᱰᱟᱣ ᱠᱚᱣᱟ, ᱡᱚᱛᱚ ᱦᱚᱲᱮᱢ ᱵᱟᱧᱪᱟᱣ ᱠᱚᱣᱟ᱾ ᱯᱨᱚᱵᱷᱩ, ᱟᱢ ᱜᱮ ᱡᱤᱭᱚᱱ ᱮᱢᱟ ᱠᱚ᱾ ᱫᱟᱭᱟᱣᱟᱞᱮ ᱢᱮ ᱯᱨᱚᱵᱷᱩ᱾ ᱱᱤᱭᱟᱹ ᱦᱩᱰᱤᱧ ᱠᱚᱭ ᱤᱧ ᱠᱚᱭᱮᱜ ᱠᱟᱱᱟ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱥᱤ ᱧᱩᱛᱩᱢ ᱛᱮ, ᱟᱢᱮᱱ᱾ ᱟᱯᱮ ᱡᱚᱛᱚ ᱠᱚ ᱢᱩᱪᱟᱹᱫ ᱨᱮ ᱟᱨ ᱢᱤᱫ ᱫᱚᱢ ᱡᱚᱦᱟᱨ᱾ ᱯᱨᱚᱵᱷᱩ ᱟᱯᱮ ᱡᱚᱛᱚ ᱦᱚᱲ ᱜᱚᱲᱚ ᱟᱯᱮ ᱢᱟ᱾ ᱤᱥᱚᱨ ᱟᱯᱮ ᱵᱚᱨ ᱟᱯᱮ ᱢᱟ᱾ ᱡᱚᱭ ᱢᱟᱥᱤ᱾ ᱢᱟᱥᱮ ᱫᱩᱞᱟᱹᱲ ᱡᱤᱥᱩ ᱫᱟᱲᱮ ᱛᱮᱛᱟᱢ ᱛᱮᱭᱟᱨ ᱢᱮ᱾ ᱠᱟᱭᱥᱮ ᱟᱞᱚᱢ ᱠᱷᱚᱱ ᱚᱣᱟᱨ, ᱠᱟᱭᱥᱮ ᱟᱞᱚᱢ ᱠᱷᱚᱱ ᱚᱣᱟᱨᱤᱧ ᱢᱮ᱾ ᱱᱚᱣᱟ ᱫᱷᱟᱹᱨᱛᱤ ᱡᱤᱥᱩ ᱠᱟᱭᱥᱮ ᱟᱞᱚᱢ, ᱜᱷᱟᱹᱲᱤ ᱜᱷᱟᱹᱲᱤ ᱡᱤᱥᱩ ᱞᱮᱸᱡᱮᱫᱚᱜᱼᱟ᱾ ᱱᱚᱣᱟ ᱫᱷᱟᱹᱨᱛᱤ ᱡᱤᱥᱩ ᱠᱟᱭᱥᱮ ᱟᱞᱚᱢ, ᱜᱷᱟᱹᱲᱤ ᱜᱷᱟᱹᱲᱤ ᱡᱤᱥᱩ ᱞᱮᱸᱡᱮᱫᱚᱜᱼᱟ᱾ ᱢᱟᱥᱮ ᱫᱩᱞᱟᱹᱲ ᱡᱤᱥᱩ ᱫᱟᱲᱮ ᱛᱮᱛᱟᱢ ᱛᱮᱭᱟᱨ ᱢᱮ, ᱠᱟᱭᱥᱮ ᱟᱞᱚᱢ ᱠᱷᱚᱱ ᱚᱣᱟᱨ, ᱠᱟᱭᱥᱮ ᱟᱞᱚᱢ ᱠᱷᱚᱱ ᱚᱣᱟᱨᱤᱧ ᱢᱮ᱾ ᱢᱟᱥᱮ ᱫᱩᱞᱟᱹᱲ ᱡᱤᱥᱩ ᱫᱟᱲᱮ ᱛᱮᱛᱟᱢ ᱛᱮᱭᱟᱨ ᱢᱮ, ᱠᱟᱭᱥᱮ ᱟᱞᱚᱢ ᱠᱷᱚᱱ ᱚᱣᱟᱨ, ᱠᱟᱭᱥᱮ ᱟᱞᱚᱢ ᱠᱷᱚᱱ